ᱡᱟᱦᱟᱸᱭ ᱠᱚ ᱫᱷᱚᱨᱚᱢ ᱠᱚ ᱯᱟᱞᱴᱟᱣ ᱮᱫᱟ ᱥᱮᱠᱚ ᱯᱟᱞᱴᱟᱣ ᱟᱠᱟᱫᱟ, ᱱᱩᱠᱩ ᱦᱚᱸ ᱛᱤᱦᱤᱧ ᱫᱚ ᱪᱷᱟᱢᱰᱟ ᱢᱟᱰᱣᱟ ᱠᱟᱛᱮ ᱪᱷᱟᱢᱰᱟ ᱵᱟᱲᱟᱭ ᱫᱟᱠᱚ, ᱢᱟᱰᱣᱟ ᱵᱟᱲᱟᱭ ᱫᱟᱠᱚ᱾ ᱛᱤᱦᱤᱧ ᱱᱩᱠᱩ ᱦᱚᱸᱠᱚ ᱵᱟᱦᱟ ᱵᱚᱸᱜᱟ ᱵᱩᱨᱩᱜ ᱠᱟᱱᱟ᱾ ᱛᱤᱦᱤᱧ ᱱᱩᱠᱩ ᱦᱚᱸ ᱪᱮᱫ ᱞᱮᱠᱟᱱᱟᱜ ᱱᱚᱜᱼᱚ ᱱᱚᱝᱠᱟᱱᱟᱜ ᱡᱟᱦᱟᱸ ᱠᱚ ᱠᱟᱱ ᱛᱟᱵᱚᱱᱟ, ᱟᱫᱚ ᱪᱮᱛᱟᱱ ᱪᱮᱛᱟᱱ ᱠᱚ ᱠᱚᱨᱟᱣ ᱮᱫᱟ ᱵᱷᱟᱥᱟ ᱵᱷᱟᱥᱟ, ᱡᱟᱦᱟᱸ ᱫᱚ ᱩᱱᱠᱩᱣᱟᱜ ᱥᱳᱥᱟᱞ ᱮᱰᱩᱠᱮᱥᱚᱱ ᱵᱟᱹᱱᱩᱜ ᱦᱚᱛᱮᱡ ᱛᱮ ᱱᱚᱣᱟ ᱠᱚ ᱠᱚᱨᱟᱣ ᱮᱫᱟ᱾ ᱟᱨ ᱱᱚᱣᱟ ᱫᱚ ᱪᱤᱠᱟᱹᱜ ᱠᱟᱱᱟ, ᱚᱯᱚᱵᱟᱠᱠᱷᱟ ᱦᱩᱭᱩᱜ ᱠᱟᱱᱟ, ᱚᱯᱚᱥᱚᱝᱥᱠᱨᱤᱛᱤ ᱦᱤᱡᱩᱜ ᱠᱟᱱᱟ᱾ ᱢᱟᱹᱡᱷᱤ ᱥᱟᱥᱚᱱ ᱵᱮᱵᱚᱥᱛᱷᱟ ᱡᱩᱫᱤ ᱟᱵᱚ ᱥᱚᱨᱠᱟᱨ ᱴᱷᱮᱱ ᱵᱚᱱ ᱤᱢᱯᱞᱤᱢᱮᱱᱴ ᱦᱚᱪᱚ ᱫᱟᱲᱮᱭᱟᱜ ᱠᱮᱭᱟ, ᱛᱟᱦᱚᱞᱮ ᱠᱷᱟᱱ ᱪᱮᱫ ᱠᱚ ᱚᱥᱩᱵᱤᱫᱷᱟ ᱢᱮᱱᱟᱜᱼᱟ? ᱢᱤᱫᱴᱮᱡ ᱜᱤᱫᱽᱨᱟᱹᱭ ᱡᱚᱱᱢᱚᱭᱮᱱᱟ, ᱛᱟᱦᱚᱞᱮ ᱢᱟᱹᱡᱷᱤ ᱦᱟᱲᱟᱢᱮ ᱚᱞ ᱠᱮᱫᱟ ᱡᱮ ᱦᱮᱸ, ᱱᱩᱭ ᱯᱷᱟᱱᱟ ᱨᱮᱱ ᱜᱤᱫᱽᱨᱟᱹ ᱠᱟᱱᱟᱭ, ᱱᱩᱱᱟᱹᱜ ᱛᱟᱹᱨᱤᱠᱷ ᱨᱮ ᱡᱚᱱᱢᱚᱭᱮᱱᱟ, ᱚᱱᱟᱜᱮ ᱠᱟᱥᱴ ᱥᱟᱨᱴᱤᱯᱷᱤᱠᱮᱴ ᱨᱮᱱᱟᱜ ᱡᱚᱠᱷᱚᱱ ᱮᱯᱞᱤᱠᱮᱥᱚᱱ ᱫᱟᱭ, ᱚᱱᱟ ᱠᱤᱱᱛᱩ ᱵᱷᱮᱞᱤᱰ ᱛᱟᱦᱮᱱᱟ᱾ ᱢᱤᱫᱴᱟᱝ ᱦᱚᱲᱮ ᱜᱚᱡ ᱮᱱᱟ, ᱰᱮᱛᱷ ᱥᱟᱨᱴᱤᱯᱷᱤᱠᱮᱴ ᱨᱮᱱᱟᱜ ᱩᱱᱤ ᱵᱷᱮᱞᱤᱰ ᱮ ᱮᱢ ᱫᱟᱲᱮᱭᱟᱜᱼᱟ᱾ ᱢᱤᱫᱴᱟᱝ ᱦᱚᱲ ᱱᱚᱰᱮ ᱠᱷᱚᱱ ᱡᱟᱦᱟᱸ ᱥᱮᱫ ᱦᱚᱭᱛᱳ ᱪᱟᱹᱠᱨᱤ ᱪᱟᱞᱟᱣᱱᱟ, ᱠᱤᱝᱵᱟ ᱱᱟᱢᱟᱞ ᱠᱟᱹᱢᱤ ᱪᱟᱞᱟᱣᱱᱟ, ᱠᱤᱝᱵᱟ ᱟᱨᱚ ᱮᱴᱟᱜ ᱥᱮᱫ ᱡᱟᱦᱟᱱᱟᱜ ᱜᱮ ᱪᱟᱞᱟᱣᱱᱟ, ᱩᱱᱤ ᱚᱱᱟ ᱥᱮ ᱰᱮ ᱞᱮᱵᱟᱨ ᱛᱤᱱᱟᱹᱜ ᱛᱟᱠᱚ ᱛᱟᱞᱮᱭᱟᱠᱚ, ᱱᱚᱣᱟ ᱨᱮᱱᱟᱜ ᱦᱤᱥᱟᱹᱵ ᱠᱤᱱᱛᱩ ᱛᱟᱦᱮᱸ ᱫᱟᱲᱮ ᱠᱮᱭᱟ᱾ ᱢᱮᱱᱠᱷᱟᱱ ᱚᱱᱟ ᱯᱚᱫᱽᱫᱷᱚᱛᱤ ᱨᱮ ᱟᱵᱚ ᱵᱟᱵᱚᱱ ᱦᱮᱡ ᱫᱟᱲᱮᱭᱟᱜ ᱠᱟᱱᱟ, ᱱᱚᱜᱼᱚ ᱱᱟ ᱠᱚ ᱫᱷᱚᱨᱚᱢ ᱠᱳᱰ ᱵᱟᱝ ᱦᱚᱛᱮᱡ ᱛᱮᱜᱮ᱾ ᱥᱟᱱᱛᱟᱲ ᱢᱟᱱᱮ ᱜᱮ ᱥᱟᱹᱨᱤ ᱫᱷᱚᱨᱚᱢ, ᱟᱨ ᱥᱟᱹᱨᱤ ᱫᱷᱚᱨᱚᱢ ᱢᱟᱱᱮ ᱜᱮ ᱥᱟᱱᱛᱟᱲ᱾ ᱥᱟᱹᱨᱤ ᱫᱷᱚᱨᱚᱢ ᱢᱟᱱᱮ ᱮᱴᱟᱜ ᱡᱟᱹᱛᱤ ᱥᱮ ᱮᱴᱟᱜ ᱯᱟᱹᱨᱤᱥ ᱨᱮᱱ ᱦᱚᱲ ᱠᱚ ᱦᱩᱭᱩᱜᱼᱟ, ᱱᱚᱝᱠᱟ ᱫᱚ ᱵᱟᱝ ᱦᱩᱭ ᱫᱟᱲᱮᱭᱟᱜᱼᱟ, ᱵᱟᱝ ᱦᱩᱭᱩᱜᱼᱟ᱾ ᱟᱫᱚ ᱡᱟᱦᱟᱸᱭ ᱠᱚᱠᱚ ᱵᱟᱠᱷᱟᱭᱫᱟ ᱥᱮᱠᱚ ᱰᱤᱵᱮᱴᱚᱜ ᱠᱟᱱᱟ ᱤᱭᱩᱴᱤᱭᱩᱵ ᱨᱮ ᱥᱮ ᱯᱷᱮᱥᱵᱩᱠ ᱠᱚᱨᱮ, ᱡᱟᱦᱟᱸ ᱠᱚᱨᱮ ᱜᱮ, ᱱᱚᱣᱟ ᱫᱚ ᱮᱠᱢᱟᱛᱨᱚ ᱰᱤᱵᱮᱴ ᱨᱮᱱᱟᱜ ᱢᱩᱞ ᱠᱟᱨᱚᱱ ᱫᱚ ᱦᱩᱭᱩᱜ ᱠᱟᱱᱟ ᱵᱟᱝ ᱵᱟᱲᱟᱭ᱾ ᱡᱚᱦᱟᱨ SNB live ᱨᱮ ᱥᱟᱱᱟᱢ ᱠᱚ ᱥᱟᱹᱜᱩᱱ ᱫᱟᱨᱟᱢ, ᱤᱧ ᱫᱮᱵᱟᱥᱤᱥ᱾ ᱛᱮᱦᱮᱧ ᱵᱚᱱ ᱠᱟᱛᱷᱟᱜᱼᱟ ᱫᱷᱚᱨᱚᱢ ᱵᱟᱵᱚᱫ ᱛᱮ᱾ ᱱᱤᱛ ᱡᱟᱦᱟᱸ ᱞᱮᱠᱟ ᱵᱚᱱ ᱧᱮᱞ ᱮᱫᱟ ᱥᱳᱥᱟᱞ ᱢᱤᱰᱤᱭᱟ ᱛᱟᱞᱟᱛᱮ ᱫᱷᱚᱨᱚᱢ ᱨᱮᱱᱟᱜ ᱨᱟᱯᱟᱪᱟᱜ ᱧᱮᱞᱚᱜ ᱠᱟᱱᱟ, ᱡᱟᱦᱟᱸ ᱫᱚ ᱥᱟᱱᱛᱟᱲ ᱛᱟᱞᱟ ᱨᱮᱜᱮ᱾ ᱠᱤᱪᱷᱩ ᱜᱟᱱ ᱫᱚᱠᱚ ᱢᱮᱱᱫᱟ ᱥᱟᱹᱨᱤ ᱫᱷᱚᱨᱚᱢ, ᱠᱤᱪᱷᱩ ᱜᱟᱱ ᱫᱚ ᱥᱟᱱᱛᱟᱲ ᱦᱩᱭ ᱠᱟᱛᱮ ᱠᱚ ᱞᱟᱹᱭᱫᱟ ᱥᱟᱨᱱᱟ ᱫᱷᱚᱨᱚᱢ, ᱚᱠᱚᱭ ᱠᱚᱫᱚ ᱦᱤᱱᱫᱩ ᱫᱷᱚᱨᱚᱢ, ᱢᱩᱥᱞᱤᱢ ᱫᱷᱚᱨᱚᱢ, ᱠᱷᱨᱤᱥᱴᱟᱱ ᱫᱷᱚᱨᱚᱢ, ᱱᱚᱣᱟ ᱦᱚᱸᱠᱚ ᱢᱮᱱ ᱮᱫᱟ᱾ ᱠᱟᱛᱷᱟ ᱦᱤᱡᱩᱜ ᱠᱟᱱᱟ ᱡᱮ ᱟᱵᱚ ᱫᱚ ᱡᱟᱹᱛᱤ ᱞᱮᱠᱟᱛᱮ ᱵᱚᱱ ᱢᱤᱫᱚᱜᱼᱟ, ᱫᱷᱚᱨᱚᱢ ᱞᱮᱠᱟᱛᱮ ᱫᱚ ᱵᱟᱝᱟ᱾ ᱫᱷᱚᱨᱚᱢ ᱡᱮ ᱡᱟᱨ ᱠᱚ ᱢᱟᱱᱟᱣ ᱵᱟᱛᱟᱣ ᱫᱟᱲᱮᱭᱟᱜᱼᱟ᱾ ᱠᱟᱛᱷᱟ ᱟᱵᱚ ᱱᱚᱣᱟ ᱠᱚ ᱤᱫᱤ ᱠᱟᱛᱮ, ᱚᱱᱟ ᱥᱟᱶᱛᱮ ᱵᱚᱱ ᱠᱟᱛᱷᱟᱜᱼᱟ ᱫᱷᱚᱨᱚᱢ ᱫᱚ ᱪᱮᱫ ᱠᱟᱱᱟ, ᱱᱚᱣᱟ ᱤᱫᱤ ᱠᱟᱛᱮ᱾ ᱛᱮᱦᱮᱧ ᱟᱵᱚ ᱥᱟᱶᱛᱮ ᱜᱟᱞᱢᱟᱨᱟᱣ ᱟᱠᱷᱲᱟ ᱨᱮ ᱡᱚᱯᱲᱟᱣ ᱨᱮ ᱢᱮᱱᱟᱜ ᱟᱠᱟᱫᱮᱭᱟ ᱪᱚᱱᱰᱤᱪᱚᱨᱚᱱ ᱜᱚᱢᱠᱮ, ᱡᱚᱯᱲᱟᱣ ᱨᱮ ᱢᱮᱱᱟᱜ ᱟᱠᱟᱫᱮᱭᱟ ᱡᱟᱦᱟᱸ ᱫᱚ ᱢᱟᱹᱡᱷᱤ ᱵᱟᱵᱟ, ᱚᱱᱟ ᱥᱟᱶᱛᱮ ᱚᱱᱚᱞᱤᱭᱟᱹ ᱦᱚᱸ ᱠᱟᱱᱟᱭ, ᱚᱞ ᱛᱚᱞ ᱥᱟᱶᱛᱮ ᱡᱚᱯᱲᱟᱣ ᱦᱚᱸ ᱢᱮᱱᱟᱜ ᱟᱠᱟᱫᱮᱭᱟ᱾ ᱵᱤᱥᱛᱟᱨ ᱛᱮᱵᱚᱱ ᱠᱟᱛᱷᱟᱜᱼᱟ, ᱚᱱᱟ ᱞᱟᱦᱟᱨᱮᱧ ᱱᱮᱦᱚᱨ ᱟᱵᱚᱱᱟ, ᱡᱟᱦᱟᱸᱭ ᱠᱚᱵᱚᱱ ᱧᱮᱞ ᱮᱫᱟ, ᱞᱤᱝᱠ ᱢᱮᱱᱟᱜ ᱟᱠᱟᱫᱟ ᱰᱤᱥᱠᱨᱤᱯᱥᱚᱱ ᱨᱮ, ᱚᱱᱟ ᱥᱟᱶᱛᱮ ᱠᱚᱢᱮᱱᱴ ᱵᱚᱠᱥ ᱨᱮ ᱞᱤᱝᱠ ᱢᱮᱱᱟᱜ ᱟᱠᱟᱫᱟ᱾ ᱟᱯᱮ ᱱᱚᱣᱟ ᱞᱟᱭᱤᱵᱷ ᱥᱴᱨᱤᱢ ᱨᱮᱯᱮ ᱡᱚᱯᱲᱟᱣ ᱫᱟᱲᱮᱭᱟᱜᱼᱟ ᱟᱨ ᱟᱯᱮ ᱠᱚᱣᱟᱜ ᱡᱟᱦᱟᱸ ᱠᱩᱠᱞᱤ ᱛᱮᱭᱟᱨᱚᱜ ᱠᱟᱱᱟ, ᱚᱱᱟ ᱠᱩᱠᱞᱤ ᱯᱮ ᱫᱚᱦᱚ ᱫᱟᱲᱮᱭᱟᱜᱼᱟ ᱯᱮ, ᱚᱱᱟ ᱠᱚ ᱤᱫᱤ ᱠᱟᱛᱮ ᱦᱚᱸᱵᱚᱱ ᱠᱟᱛᱷᱟᱜᱼᱟ ᱵᱚᱱ᱾ ᱜᱚᱢᱠᱮ, ᱱᱚᱣᱟ ᱪᱮᱱᱮᱞ ᱨᱮ ᱥᱟᱹᱜᱩᱱ ᱫᱟᱨᱟᱢ, ᱚᱱᱟ ᱥᱟᱶᱛᱮ ᱡᱚᱦᱟᱨ᱾ ᱡᱚᱦᱟᱨ ᱜᱚᱸᱥᱟᱭ ᱢᱟᱨᱟᱝ ᱵᱩᱨᱩ, ᱡᱚᱦᱟᱨ ᱜᱮ᱾ ᱮᱠᱮᱵᱟᱨᱮ ᱜᱚᱝᱠᱮ, ᱱᱚᱣᱟ ᱜᱟᱞᱢᱟᱨᱟᱣ ᱞᱟᱦᱟ ᱥᱮᱱ ᱞᱟᱦᱟ ᱤᱫᱤ ᱞᱟᱦᱟᱨᱮ ᱡᱟᱦᱟᱸ ᱞᱮᱠᱟ ᱨᱟᱯᱟᱪᱟᱜ ᱠᱚ ᱛᱮᱭᱟᱨᱚᱜ ᱠᱟᱱᱟ, ᱡᱟᱦᱟᱸ ᱞᱮᱠᱟ ᱠᱩᱠᱞᱤ ᱠᱚ ᱦᱤᱡᱩᱜ ᱠᱟᱱᱟ, ᱚᱱᱟ ᱠᱩᱠᱞᱤ ᱠᱚ ᱞᱟᱦᱟ ᱥᱮᱱ ᱞᱟᱦᱟ ᱤᱫᱤ ᱞᱟᱦᱟᱨᱮ, ᱡᱮᱦᱮᱛᱩ ᱟᱵᱚ ᱫᱷᱚᱨᱚᱢ ᱵᱟᱵᱚᱫ ᱵᱚᱱ ᱜᱟᱞᱢᱟᱨᱟᱜ ᱞᱟᱹᱜᱤᱫᱚᱜ ᱠᱟᱱᱟ ᱛᱮᱦᱮᱧ, ᱮᱱᱠᱷᱟᱱ ᱮᱛᱚᱦᱚᱵ ᱨᱮ ᱵᱟᱲᱟᱭ ᱥᱟᱱᱟ ᱜᱚᱫᱤᱧᱟ, ᱟᱹᱰᱤ ᱦᱚᱲᱟᱜ ᱠᱩᱠᱞᱤ ᱱᱚᱣᱟ ᱦᱚᱸ ᱛᱟᱦᱮᱱᱟ ᱡᱮ ᱫᱷᱚᱨᱚᱢ ᱫᱚ ᱪᱮᱫ ᱠᱟᱱᱟ? ᱫᱷᱚᱨᱚᱢ ᱫᱚ ᱪᱮᱫ ᱞᱮᱠᱟᱧ ᱞᱟᱹᱭ ᱟᱢᱟ ᱢᱤᱫ ᱠᱟᱛᱷᱟ ᱛᱮᱫᱚ, ᱫᱷᱚᱨᱚᱢ ᱫᱚ ᱱᱚᱣᱟ ᱦᱩᱭᱩᱜᱼᱟ ᱡᱮ ᱡᱚᱱᱢᱚ ᱠᱷᱚᱱᱟᱜ ᱜᱩᱡᱩᱜ ᱦᱟᱹᱵᱤᱡ ᱟᱵᱚᱣᱟᱜ ᱡᱟᱦᱟᱸ ᱠᱚ ᱠᱟᱹᱢᱤ ᱦᱚᱨᱟ, ᱱᱚᱣᱟ ᱜᱮ ᱢᱤᱫ ᱠᱟᱛᱷᱟ ᱛᱮᱫᱚ ᱢᱮᱱ ᱜᱟᱱᱚᱜᱼᱟ ᱫᱷᱚᱨᱚᱢ ᱫᱚ᱾ ᱟᱫᱚ ᱚᱱᱟ ᱡᱚᱱᱢᱚ ᱠᱷᱚᱱ ᱜᱩᱡᱩᱜ ᱦᱟᱹᱵᱤᱡ ᱫᱚ ᱟᱭᱢᱟ ᱚᱠᱚᱡ ᱯᱟᱨᱴ ᱢᱮᱱᱟᱜᱼᱟ᱾ ᱢᱤᱫᱴᱟᱝ ᱢᱤᱫᱴᱟᱝ ᱯᱟᱨᱴ, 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 ᱯᱟᱨᱴ ᱛᱮ ᱟᱫᱚ ᱟᱭᱢᱟ ᱚᱠᱚᱡ ᱯᱟᱨᱴ ᱡᱟᱦᱟᱸ ᱢᱮᱱᱟᱜᱼᱟ, ᱱᱚᱣᱟ ᱯᱟᱨᱴ ᱨᱮᱱᱟᱜ ᱥᱟᱢᱚᱜᱽᱨᱤᱠ ᱢᱤᱫᱴᱟᱝ ᱚᱝᱥᱚ ᱜᱮᱵᱚᱱ ᱢᱮᱛᱟᱜ ᱠᱟᱱᱟ ᱫᱷᱚᱨᱚᱢ᱾ ᱡᱮ ᱢᱤᱫᱴᱮᱡ ᱜᱤᱫᱽᱨᱟᱹᱭ ᱡᱚᱱᱢᱚᱭᱮᱱᱟ ᱛᱤᱦᱤᱧ ᱟᱨ ᱜᱩᱡᱩᱜ ᱦᱟᱹᱵᱤᱡ ᱛᱮ ᱡᱟᱦᱟᱸ ᱛᱤᱱᱟᱹᱜ ᱟᱡᱟᱜ ᱠᱟᱹᱢᱤ ᱥᱮ ᱟᱡ ᱮ ᱠᱟᱹᱢᱤᱭᱮᱫᱟ ᱥᱮ ᱡᱟᱦᱟᱸ ᱛᱮ ᱛᱚᱞ ᱢᱮᱱᱟᱭ ᱠᱟᱫᱮᱭᱟ, ᱱᱚᱣᱟ ᱜᱮ ᱢᱤᱫ ᱠᱟᱛᱷᱟ ᱛᱮᱫᱚ ᱢᱮᱱ ᱜᱟᱱᱚᱜᱼᱟ ᱫᱷᱚᱨᱚᱢ᱾ ᱟᱨ ᱵᱟᱠᱷᱟᱡ ᱫᱷᱚᱨᱚᱢ ᱨᱮᱱᱟᱜ ᱵᱟᱠᱷᱟ ᱠᱚᱛᱮ ᱜᱮ, ᱢᱟ ᱞᱟᱹᱭ ᱢᱮ᱾ ᱦᱮᱸ ᱜᱚᱝᱠᱮ, ᱞᱟᱹᱭ ᱢᱮ᱾ ᱢᱮᱱᱮᱫ ᱛᱟᱦᱮᱱᱟᱹᱧ ᱡᱮ ᱡᱩᱫᱤ ᱵᱟᱠᱷᱟ ᱠᱟᱛᱮᱢ ᱦᱤᱡᱩᱜᱼᱟ, ᱛᱟᱦᱚᱞᱮ ᱠᱷᱟᱱ ᱫᱚ ᱟᱫᱚ ᱟᱹᱰᱤ ᱢᱟᱨᱟᱝ ᱢᱤᱫᱴᱮᱱ ᱥᱟᱵᱡᱮᱠᱴ, ᱫᱷᱚᱨᱚᱢ ᱫᱚ ᱱᱚᱝᱠᱟᱱ ᱠᱟᱹᱴᱤᱡ ᱵᱤᱥᱚᱭ ᱫᱚ ᱵᱟᱝ ᱠᱟᱱᱟ᱾ ᱢᱤᱫᱴᱮᱱ ᱢᱤᱫᱴᱮᱱ ᱯᱟᱨᱴ ᱢᱮᱱᱟᱜᱼᱟ ᱫᱷᱚᱨᱚᱢ ᱨᱮᱱᱟᱜ, ᱡᱮ ᱱᱚᱣᱟ ᱢᱤᱫᱴᱮᱱ ᱯᱟᱨᱴ, ᱦᱟᱱᱟ ᱢᱤᱫᱴᱮᱱ ᱯᱟᱨᱴ᱾ ᱟᱫᱚ ᱥᱟᱢᱚᱜᱽᱨᱤᱠ ᱵᱷᱟᱵᱮ ᱚᱱᱮᱧ ᱢᱮᱛᱟᱜ ᱢᱮ, ᱡᱚᱱᱢᱚ ᱠᱷᱚᱱᱟᱜ ᱜᱩᱡᱩᱜ ᱦᱟᱹᱵᱤᱡ ᱡᱟᱦᱟᱸ ᱠᱚ ᱟᱵᱚ ᱵᱚᱱ ᱠᱟᱹᱢᱤᱭᱮᱫᱟ ᱟᱨ ᱡᱟᱦᱟᱸ ᱠᱚ ᱟᱭᱟᱜ ᱠᱟᱹᱢᱤ ᱦᱩᱭᱩᱜ ᱠᱟᱱᱟ, ᱚᱱᱟ ᱠᱚ ᱥᱟᱢᱚᱜᱽᱨᱤᱠ ᱵᱷᱟᱵᱮ ᱜᱮ ᱢᱮᱥᱟ ᱠᱟᱛᱮ ᱠᱚ ᱢᱮᱛᱟᱜ ᱠᱟᱱᱟ ᱫᱷᱚᱨᱚᱢ ᱫᱚ᱾ ᱫᱷᱚᱨᱚᱢ ᱨᱮᱱᱟᱜ ᱠᱟᱹᱢᱤ ᱦᱚᱨᱟ, ᱡᱮ ᱢᱟᱱᱮ ᱡᱟᱱᱟᱢᱚᱜ ᱠᱟᱱᱟ ᱜᱩᱡᱩᱜ ᱫᱷᱟᱹᱵᱤᱡ ᱡᱟᱦᱟᱸ ᱠᱟᱹᱢᱤ ᱦᱚᱨᱟ ᱠᱚᱛᱮ ᱵᱚᱱ ᱪᱟᱞᱟᱜ ᱠᱟᱱᱟ, ᱚᱱᱟ ᱢᱤᱫᱴᱮᱱ ᱫᱷᱚᱨᱚᱢ ᱨᱮᱱᱟᱜ ᱠᱟᱹᱢᱤ ᱦᱚᱨᱟ ᱠᱟᱱᱟ᱾ ᱮᱱᱠᱷᱟᱱ ᱪᱚᱱᱰᱤᱪᱚᱨᱚᱱ ᱜᱚᱝᱠᱮ, ᱱᱚᱜᱼᱚᱭ ᱱᱚᱰᱮ ᱡᱟᱦᱟᱸ ᱠᱩᱠᱞᱤ ᱱᱤᱛ ᱡᱟᱦᱟᱸ ᱥᱳᱥᱟᱞ ᱢᱤᱰᱤᱭᱟ ᱨᱮ, ᱤᱭᱩᱴᱤᱭᱩᱵᱟᱨ ᱛᱟᱞᱟᱨᱮ ᱡᱟᱦᱟᱸ ᱨᱟᱯᱟᱪᱟᱜ ᱧᱮᱞᱚᱜ ᱠᱟᱱᱟ, ᱡᱟᱦᱟᱸ ᱨᱮ ᱟᱹᱜᱩᱭ ᱫᱟᱠᱚ ᱡᱮ ᱱᱚᱜᱼᱚᱭ ᱱᱚᱣᱟ ᱫᱷᱚᱨᱚᱢ ᱠᱷᱟᱹᱛᱤᱨ ᱛᱮ ᱟᱵᱚ ᱫᱚ ᱢᱟᱱᱮ ᱰᱤᱵᱷᱟᱭᱤᱰ ᱮᱫ ᱵᱚᱱᱟᱭ, ᱦᱟᱹᱴᱤᱧᱮᱫ ᱵᱚᱱᱟᱭ, ᱫᱷᱚᱨᱚᱢ ᱠᱷᱟᱹᱛᱤᱨ ᱛᱮ ᱟᱵᱚ ᱡᱮ ᱡᱟᱨ ᱡᱟᱦᱟᱸ ᱞᱮᱠᱟ ᱫᱷᱚᱨᱚᱢ ᱵᱚᱱ ᱵᱟᱛᱟᱣ ᱫᱟᱲᱮᱭᱟᱜᱼᱟ ᱵᱚᱱ, ᱢᱟᱱᱟᱣ ᱫᱟᱲᱮᱭᱟᱜᱼᱟ ᱵᱚᱱ, ᱢᱮᱱᱠᱷᱟᱱ ᱟᱵᱚᱱᱟᱜ ᱡᱟᱦᱟᱸ ᱢᱟᱱᱮ ᱡᱩᱢᱤᱫᱚᱜ, ᱚᱱᱟ ᱫᱚ ᱥᱟᱱᱛᱟᱲ ᱡᱟᱹᱛ ᱞᱮᱠᱟ ᱛᱮᱜᱮ ᱦᱩᱭᱩᱜᱼᱟ᱾ ᱚᱱᱟ ᱪᱮᱫ ᱮᱢ ᱞᱟᱹᱭᱟ? ᱫᱷᱚᱨᱚᱢ ᱠᱷᱟᱹᱛᱤᱨ ᱛᱮᱜᱮ ᱰᱤᱵᱷᱟᱭᱤᱰ ᱮᱫ ᱵᱚᱱᱟᱭ᱾ ᱫᱮᱠᱷᱚ, ᱡᱟᱹᱛᱤ ᱟᱨ ᱫᱷᱚᱨᱚᱢ, ᱱᱚᱣᱟ ᱫᱚ ᱰᱤᱵᱷᱟᱭᱤᱰ, ᱢᱟᱱᱮ ᱡᱩᱫᱟᱹ ᱠᱟᱛᱷᱟ ᱫᱚ ᱵᱟᱝ ᱠᱟᱱᱟ᱾ ᱡᱟᱹᱛᱤ ᱡᱮᱢᱚᱱ ᱥᱟᱱᱛᱟᱲ ᱠᱟᱱᱟ ᱵᱚᱱ, ᱫᱷᱚᱨᱚᱢ ᱦᱚᱸ ᱥᱟᱹᱨᱤ ᱫᱷᱚᱨᱚᱢ ᱠᱟᱱᱟ ᱵᱚᱱ, ᱱᱚᱣᱟ ᱜᱮ ᱥᱟᱹᱨᱤ᱾ ᱤᱧ ᱡᱩᱫᱤᱧ ᱢᱮᱱᱟ ᱡᱮ ᱤᱧ ᱫᱚ ᱥᱟᱹᱨᱤ ᱫᱷᱚᱨᱚᱢ ᱦᱚᱲ ᱠᱟᱹᱱᱟᱹᱧ, ᱚᱛᱷᱚᱪᱚ ᱡᱟᱹᱛᱤ ᱮᱴᱟᱜ ᱟᱠᱟᱱᱟ, ᱠᱤᱢᱵᱟ ᱤᱧ ᱫᱩᱧ ᱢᱮᱱᱟ ᱡᱟᱹᱛᱤ ᱥᱟᱱᱛᱟᱲ ᱠᱟᱹᱱᱟᱹᱧ, ᱫᱷᱚᱨᱚᱢ ᱫᱚ ᱤᱧ ᱫᱚ ᱮᱴᱟᱜ ᱤᱧ ᱢᱟᱱᱟᱣ ᱵᱟᱛᱟᱣᱟ, ᱱᱚᱝᱠᱟ ᱫᱚ ᱵᱟᱝ ᱦᱩᱭ ᱫᱟᱲᱮᱭᱟᱜᱼᱟ᱾ ᱪᱮᱫᱟᱜ ᱥᱮ ᱟᱵᱚ ᱥᱟᱱᱛᱟᱲ ᱡᱟᱦᱟᱸᱭ ᱠᱚ ᱠᱟᱱᱟ ᱵᱚᱱ, ᱢᱟᱱᱮ ᱡᱟᱦᱟᱸᱭ ᱠᱚ ᱯᱤᱞᱪᱩ ᱵᱤᱨᱟᱹᱫᱟᱹᱞᱤ ᱠᱟᱱᱟ ᱵᱚᱱ, ᱯᱤᱞᱪᱩ ᱦᱟᱲᱟᱢ ᱯᱤᱞᱪᱩ ᱵᱩᱲᱦᱤ ᱨᱮᱱ ᱵᱤᱨᱟᱹᱫᱟᱹᱞᱤ ᱠᱚ ᱠᱟᱱᱟ ᱵᱚᱱ, ᱵᱚᱝᱥᱚ ᱵᱩᱫᱟᱹ ᱠᱚ ᱠᱟᱱᱟ ᱵᱚᱱ, ᱱᱩᱠᱩ ᱫᱚ ᱢᱤᱫ ᱨᱚᱠᱚᱢ ᱜᱮᱵᱚᱱ ᱠᱚᱨᱟᱣ ᱟᱹᱜᱩᱭᱮᱫᱟ᱾ ᱛᱟᱦᱞᱮ ᱟᱵᱚᱣᱟᱜ ᱡᱮᱢᱚᱱ ᱡᱟᱹᱛᱤ ᱨᱮᱱᱟᱜ ᱰᱤᱵᱷᱟᱭᱰᱮᱰ ᱫᱚᱢᱮ ᱫᱚ ᱵᱟᱹᱱᱩᱜ ᱟᱠᱟᱫ ᱛᱟᱵᱚᱱᱟ, ᱚᱱᱠᱟᱜᱮ ᱟᱵᱚᱣᱟᱜ ᱫᱷᱚᱨᱚᱢ ᱨᱮᱱᱟᱜ ᱦᱚᱸ ᱫᱚᱢᱮ ᱚᱠᱚᱡ ᱦᱟᱹᱴᱤᱧ ᱫᱚ ᱵᱟᱹᱱᱩᱜ ᱟᱠᱟᱫᱟ᱾ ᱢᱤᱫᱴᱟᱝ ᱫᱷᱚᱨᱚᱢ, ᱢᱤᱫᱴᱟᱝ ᱡᱟᱹᱛᱤ, ᱥᱟᱱᱛᱟᱲ ᱢᱟᱱᱮ ᱥᱟᱹᱨᱤ ᱫᱷᱚᱨᱚᱢ, ᱱᱚᱣᱟ ᱨᱮᱫᱚ ᱠᱳᱱᱳ ᱫᱤᱫᱷᱟ ᱦᱚᱸ ᱵᱟᱹᱱᱩᱜᱼᱟ ᱟᱨ ᱱᱚᱣᱟ ᱨᱮᱫᱚ ᱠᱳᱱᱳ ᱡᱩᱠᱛᱤ ᱦᱚᱸ ᱵᱟᱹᱱᱩᱜᱼᱟ᱾ ᱮᱵᱟᱨ ᱡᱟᱦᱟᱸᱭ ᱡᱩᱫᱤ ᱜᱟ ᱡᱳᱨ ᱠᱟᱛᱮ ᱞᱟᱹᱭᱟᱭ, ᱱᱚᱣᱟ ᱫᱚ ᱟᱞᱟᱫᱟ ᱵᱮᱯᱟᱨ, ᱠᱤᱱᱛᱩ ᱵᱟᱥᱛᱚᱵ ᱡᱟᱦᱟᱸ, ᱚᱱᱟ ᱫᱚ ᱥᱟᱱᱛᱟᱲ ᱢᱟᱱᱮ ᱜᱮ ᱥᱟᱹᱨᱤ ᱫᱷᱚᱨᱚᱢ ᱟᱨ ᱥᱟᱹᱨᱤ ᱫᱷᱚᱨᱚᱢ ᱢᱟᱱᱮ ᱜᱮ ᱥᱟᱱᱛᱟᱲ᱾ ᱥᱟᱹᱨᱤ ᱫᱷᱚᱨᱚᱢ ᱢᱟᱱᱮ ᱮᱴᱟᱜ ᱡᱟᱹᱛᱤ ᱥᱮ ᱮᱴᱟᱜ ᱯᱟᱹᱨᱤᱥ ᱨᱮᱱ ᱦᱚᱲ ᱠᱚ ᱦᱩᱭᱩᱜᱼᱟ, ᱱᱚᱝᱠᱟ ᱫᱚ ᱵᱟᱝ ᱦᱩᱭ ᱫᱟᱲᱮᱭᱟᱜᱼᱟ, ᱵᱟᱝ ᱦᱩᱭᱩᱜᱼᱟ᱾ ᱟᱫᱚ ᱡᱟᱦᱟᱸᱭ ᱠᱚᱠᱚ ᱵᱟᱠᱷᱟᱭᱫᱟ ᱥᱮᱠᱚ ᱰᱤᱵᱮᱴᱚᱜ ᱠᱟᱱᱟ ᱤᱭᱩᱴᱤᱭᱩᱵ ᱨᱮ ᱥᱮ ᱯᱷᱮᱥᱵᱩᱠ ᱠᱚᱨᱮ, ᱡᱟᱦᱟᱸ ᱠᱚᱨᱮ ᱜᱮ, ᱱᱚᱣᱟ ᱫᱚ ᱮᱠᱢᱟᱛᱨᱚ ᱰᱤᱵᱮᱴ ᱨᱮᱱᱟᱜ ᱢᱩᱞ ᱠᱟᱨᱚᱱ ᱫᱚ ᱦᱩᱭᱩᱜ ᱠᱟᱱᱟ ᱵᱟᱝ ᱵᱟᱲᱟᱭ᱾ ᱵᱟᱝ ᱵᱟᱲᱟᱭ ᱫᱚ ᱱᱚᱝᱠᱟ ᱡᱮ ᱛᱤᱦᱤᱧ ᱡᱟᱦᱟᱸ ᱠᱚ ᱧᱮᱞᱚᱜ ᱠᱟᱱᱟ ᱟᱨ ᱪᱮᱫ, ᱡᱮ ᱤᱧ ᱵᱟᱹᱧ ᱵᱟᱲᱟᱭᱟ ᱚᱛᱷᱚᱪᱚ ᱤᱧ ᱰᱤᱵᱮᱴᱟᱹᱧ, ᱱᱚᱣᱟ ᱨᱮᱱᱟᱜ ᱡᱩᱠᱛᱤ ᱵᱟᱹᱱᱩᱜ ᱛᱤᱧᱟᱹ ᱚᱛᱷᱚᱪᱚ ᱤᱧ ᱰᱤᱵᱮᱴᱟᱹᱧ, ᱱᱚᱣᱟ ᱫᱚ ᱟᱞᱟᱫᱟ ᱠᱟᱛᱷᱟ᱾ ᱠᱤᱱᱛᱩ ᱡᱩᱠᱛᱤ ᱡᱟᱦᱟᱸᱭ ᱞᱟᱹᱭᱟ, ᱵᱤᱜᱽᱜᱟᱱ ᱵᱷᱤᱛᱛᱤᱠ ᱛᱮ ᱡᱟᱦᱟᱸᱭ ᱞᱟᱹᱭᱟ, ᱚᱱᱟ ᱫᱚ ᱵᱤᱜᱽᱜᱟᱱ ᱫᱚ ᱱᱚᱣᱟᱭ ᱞᱟᱹᱭᱫᱟ ᱡᱮ ᱥᱟᱱᱛᱟᱲ ᱠᱟᱱᱟ ᱠᱚ ᱡᱟᱦᱟᱸᱭ, ᱱᱩᱠᱩ ᱫᱚ ᱥᱟᱹᱨᱤ ᱫᱷᱚᱨᱚᱢ ᱦᱚᱲ ᱠᱟᱱᱟ ᱠᱚ᱾ ᱱᱚᱣᱟ ᱨᱮᱫᱚ ᱠᱳᱱᱳ ᱫᱤᱢᱚᱛ ᱦᱚᱸ ᱵᱟᱹᱱᱩᱜᱼᱟ, ᱟᱨ ᱱᱚᱣᱟ ᱨᱮᱫᱚ ᱠᱳᱱᱳ ᱵᱷᱟᱜᱽ ᱦᱚᱸ ᱵᱟᱹᱱᱩᱜᱼᱟ, ᱟᱨ ᱱᱚᱣᱟ ᱨᱮᱫᱚ ᱠᱳᱱᱳ ᱮᱴᱟᱜ ᱨᱚᱠᱚᱢ ᱦᱟᱹᱴᱤᱧ ᱦᱚᱸ ᱵᱟᱹᱱᱩᱜ ᱟᱠᱟᱫᱟ᱾ ᱮᱠᱮᱵᱟᱨᱮ᱾ ᱮᱱᱠᱷᱟᱱ ᱱᱚᱜᱼᱚᱭ ᱡᱟᱦᱟᱸ ᱞᱮᱠᱟᱢ ᱞᱟᱹᱭ ᱠᱮᱫᱟ ᱡᱮ ᱥᱟᱱᱛᱟᱲ ᱢᱟᱱᱮ ᱜᱮ ᱥᱟᱹᱨᱤ ᱫᱷᱚᱨᱚᱢ ᱟᱨ ᱥᱟᱹᱨᱤ ᱫᱷᱚᱨᱚᱢ ᱢᱟᱱᱮ ᱜᱮ ᱥᱟᱱᱛᱟᱲ, ᱥᱟᱱᱛᱟᱲ ᱡᱟᱹᱛᱤᱭᱟᱜ ᱢᱤᱫᱴᱟᱝ ᱛᱟᱠᱚ ᱫᱷᱚᱨᱚᱢ, ᱚᱱᱟ ᱦᱩᱭᱩᱜ ᱠᱟᱱᱟ ᱥᱟᱹᱨᱤ ᱫᱷᱚᱨᱚᱢ᱾ ᱮᱱᱠᱷᱟᱱ ᱱᱚᱜᱼᱚᱭ ᱱᱚᱰᱮ ᱡᱟᱦᱟᱸᱭ ᱠᱚ ᱮᱴᱟᱜ ᱮᱴᱟᱜ ᱫᱷᱚᱨᱚᱢ ᱨᱮᱠᱚ ᱪᱟᱞᱟᱜ ᱠᱟᱱᱟ, ᱡᱟᱦᱟᱸ ᱞᱮᱠᱟ ᱢᱩᱥᱞᱤᱢ ᱫᱷᱚᱨᱚᱢ ᱨᱮᱠᱚ ᱪᱟᱞᱟᱜ ᱠᱟᱱᱟ, ᱡᱟᱦᱟᱸᱭ ᱠᱚ ᱠᱷᱨᱤᱥᱴᱟᱱ ᱫᱷᱚᱨᱚᱢ ᱨᱮᱠᱚ ᱪᱟᱞᱟᱜ ᱠᱟᱱᱟ, ᱩᱱᱠᱩ ᱠᱚ ᱞᱟᱹᱭ ᱫᱟ ᱛᱚ ᱟᱞᱮᱭᱟᱜ ᱡᱟᱹᱛᱤ ᱫᱚ ᱥᱟᱱᱛᱟᱲ ᱠᱟᱱ ᱛᱟᱞᱮᱭᱟ᱾ ᱵᱟᱝ, ᱵᱟᱝ, ᱱᱚᱝᱠᱟ ᱞᱟᱹᱭ ᱞᱮᱠᱷᱟᱱ ᱛᱚ ᱟᱨ ᱵᱟᱝ ᱦᱩᱭᱩᱜᱼᱟ᱾ ᱢᱤᱫᱴᱟᱝ ᱦᱚᱲ ᱡᱚᱠᱷᱚᱱ ᱢᱤᱫ ᱴᱷᱮᱱ ᱢᱮᱱᱟᱭᱟ, ᱛᱤᱦᱤᱧ ᱢᱚᱱᱮ ᱠᱟᱜ ᱢᱮ ᱤᱧ ᱱᱚᱣᱟ ᱵᱷᱟᱨᱚᱛ ᱫᱤᱥᱚᱢ ᱨᱮ ᱢᱤᱱᱟᱹᱧᱟ, ᱛᱤᱦᱤᱧ ᱵᱷᱟᱨᱚᱛᱤᱭᱚᱧ ᱦᱩᱭᱱᱟ, ᱢᱮᱱᱠᱷᱟᱱ ᱜᱟᱯᱟ ᱡᱩᱫᱤ ᱤᱧ ᱟᱢᱮᱨᱤᱠᱟᱧ ᱪᱟᱞᱟᱜᱼᱟ ᱟᱨ ᱡᱩᱫᱤᱧ ᱢᱮᱱᱟ ᱤᱧ ᱫᱚ ᱵᱷᱟᱨᱚᱛᱤᱭᱚ ᱜᱤᱧ ᱛᱟᱦᱮᱱᱟ, ᱱᱚᱣᱟ ᱫᱚ ᱵᱟᱝ ᱦᱩᱭ ᱫᱟᱲᱮᱭᱟᱜᱼᱟ᱾ ᱤᱧ ᱫᱚ ᱟᱢᱮᱨᱤᱠᱟ ᱨᱮᱱ ᱡᱚᱠᱷᱚᱱ ᱵᱚᱥᱚᱵᱟᱥᱤᱧ ᱦᱩᱭᱩᱜᱼᱟ ᱥᱮ ᱚᱸᱰᱮᱱᱤᱡ ᱥᱛᱷᱟᱭᱤ ᱵᱟᱥᱤᱱᱫᱟᱭ ᱦᱩᱭᱩᱜᱼᱟ, ᱡᱮᱦᱮᱛᱩ ᱫᱷᱚᱨᱚᱢ ᱫᱚ ᱥᱛᱷᱟᱭᱤ ᱪᱮᱧᱡᱽ ᱮᱫᱟ ᱛᱚ, ᱡᱟᱦᱟᱸᱭ ᱫᱷᱚᱨᱚᱢᱮ ᱯᱟᱞᱴᱟᱣ ᱮᱫᱟ ᱩᱱᱤ ᱫᱚ ᱴᱮᱢᱯᱳᱨᱟᱨᱤ ᱫᱚ ᱵᱟᱭ ᱯᱟᱞᱴᱟᱣ ᱮᱫᱟ, ᱩᱱᱤ ᱫᱚ ᱯᱟᱨᱢᱟᱱᱮᱱᱴᱞᱤ ᱯᱟᱞᱴᱟᱣ ᱮᱫᱟ᱾ ᱟᱫᱚ ᱯᱟᱨᱢᱟᱱᱮᱱᱴᱞᱤ ᱯᱟᱞᱴᱟᱣᱟᱭ, ᱟᱨ ᱢᱮᱱᱟ ᱤᱧ ᱫᱚ ᱥᱟᱱᱛᱟᱲ ᱞᱮᱠᱟ ᱠᱟᱛᱮ ᱡᱟᱹᱛᱤ ᱫᱚᱧ ᱛᱟᱦᱮᱱᱟ, ᱚᱱᱟ ᱫᱚ ᱵᱟᱝ ᱦᱩᱭ ᱫᱟᱲᱮᱭᱟᱜᱼᱟ᱾ ᱪᱮᱫᱟᱜ ᱥᱮ ᱥᱟᱱᱛᱟᱲ ᱡᱟᱹᱛᱤᱭᱟᱜ ᱡᱟᱦᱟᱸ ᱯᱟᱹᱨᱤᱥ ᱠᱚ ᱢᱮᱱᱟᱜᱼᱟ, ᱱᱚᱣᱟ ᱯᱟᱹᱨᱤᱥ ᱨᱮᱱ ᱦᱚᱲ ᱠᱚ ᱡᱟᱦᱟᱸ ᱟᱵᱚ ᱵᱚᱱ ᱢᱟᱱᱟᱣ ᱜᱩᱱᱟᱹᱣᱟ, ᱱᱚᱣᱟ ᱫᱚ ᱮᱴᱟᱜ ᱡᱟᱹᱛᱤ ᱨᱮᱱ ᱥᱮ ᱮᱴᱟᱜ ᱯᱟᱹᱨᱤᱥ ᱨᱮᱱ ᱦᱚᱲ ᱠᱚᱫᱚ ᱱᱚᱝᱠᱟ ᱫᱚ ᱵᱟᱠᱚ ᱢᱟᱱᱟᱣ ᱜᱩᱱᱟᱹᱣᱟ᱾ ᱟᱫᱚ ᱵᱟᱝ ᱠᱚ ᱢᱟᱱᱟᱣ ᱜᱩᱱᱟᱹᱣ ᱠᱷᱟᱱ ᱡᱟᱹᱛᱤ ᱫᱚ ᱪᱤᱠᱟ ᱠᱟᱛᱮ ᱛᱟᱦᱮᱱ ᱛᱟᱢᱟ? ᱡᱟᱹᱛᱤ ᱨᱮᱱᱟᱜ ᱚᱥᱛᱤᱛᱛᱚ, ᱡᱟᱦᱟᱸ ᱡᱟᱹᱛᱤ ᱨᱮᱱᱟᱜ ᱚᱥᱛᱤᱛᱛᱚ ᱥᱟᱞᱟᱜ ᱫᱷᱚᱨᱚᱢ ᱫᱚ ᱳᱛᱚᱯᱨᱚᱛᱚ ᱵᱷᱟᱵᱮ ᱡᱚᱲᱤᱛᱚ ᱢᱮᱱᱟᱜᱼᱟ᱾ ᱮᱵᱟᱨ ᱡᱟᱦᱟᱸᱭ ᱡᱩᱫᱤ ᱢᱮᱱᱟ ᱡᱮ ᱤᱧ ᱫᱚ ᱢᱤᱫᱴᱮᱱ ᱡᱤᱱᱤᱥ ᱤᱧ ᱥᱟᱵ ᱫᱚᱦᱚᱭᱟ, ᱦᱳᱭ ᱫᱷᱚᱨᱚᱢ ᱵᱟᱝᱠᱷᱟᱱ ᱡᱟᱹᱛᱤ, ᱱᱚᱣᱟ ᱫᱚ ᱵᱟᱝ ᱦᱩᱭ ᱫᱟᱲᱮᱭᱟᱜᱼᱟ᱾ ᱦᱳᱭ ᱫᱷᱚᱨᱚᱢ ᱢᱟᱱᱮ ᱡᱩᱫᱤ ᱵᱟᱹᱜᱤᱭᱟᱭ, ᱛᱟᱦᱞᱮ ᱡᱟᱹᱛᱤ ᱪᱟᱵᱟᱜ ᱛᱟᱭᱟ, ᱚᱴᱳ ᱥᱤᱥᱴᱮᱢ ᱛᱮ ᱱᱚᱣᱟ ᱫᱚ᱾ ᱟᱨ ᱡᱩᱫᱤ ᱡᱟᱹᱛᱤ ᱥᱟᱵ ᱫᱚᱦᱚᱭᱟ, ᱛᱟᱦᱞᱮ ᱫᱷᱚᱨᱚᱢ ᱪᱟᱵᱟᱜ ᱛᱟᱭᱟ ᱚᱴᱳ ᱥᱤᱥᱴᱮᱢ ᱛᱮ᱾ ᱵᱟᱱᱟᱨ ᱜᱮ ᱚᱱᱟ ᱫᱚ, ᱚᱱᱟᱛᱮ ᱤᱠᱩᱭᱮᱞ ᱩᱱᱤ ᱥᱟᱵ ᱫᱚᱦᱚ ᱦᱩᱭᱩᱜ ᱛᱟᱭᱟ ᱡᱮ ᱤᱧᱟᱹᱜ ᱡᱟᱹᱛᱤ ᱯᱟᱹᱨᱤᱥ ᱡᱟᱦᱟᱸ ᱠᱟᱱ ᱛᱤᱧᱟᱹ, ᱡᱟᱹᱛᱤ ᱠᱟᱱ ᱛᱤᱧᱟᱹ, ᱤᱧᱟᱹᱜ ᱯᱟᱹᱨᱤᱥ ᱡᱟᱦᱟᱸ ᱠᱟᱱ ᱛᱤᱧᱟᱹ, ᱤᱧ ᱡᱟᱦᱟᱸ ᱫᱷᱚᱨᱚᱢ ᱠᱟᱱ ᱛᱤᱧᱟᱹ, ᱱᱚᱣᱟ ᱫᱚ ᱢᱤᱫ ᱴᱷᱮᱱ ᱟᱛᱮᱫ ᱜᱮ ᱱᱚᱣᱟ ᱥᱟᱹᱨᱤ ᱫᱷᱚᱨᱚᱢ ᱠᱟᱛᱷᱟ ᱫᱚ ᱦᱤᱡᱩᱜ ᱠᱟᱱᱟ᱾ ᱟᱫᱚ ᱡᱟᱦᱟᱸᱭ ᱠᱚᱠᱚ ᱞᱟᱹᱭ ᱮᱫᱟ, ᱱᱩᱠᱩ ᱫᱚ ᱵᱟᱹᱧ ᱢᱮᱛᱟᱢ ᱠᱟᱱᱟ, ᱫᱮᱠᱷᱚ, ᱰᱤᱵᱮᱴ ᱟᱭᱢᱟ ᱨᱚᱠᱚᱢ ᱦᱩᱭ ᱫᱟᱲᱮᱭᱟᱜᱼᱟ, ᱛᱚᱨᱠᱚ ᱵᱤᱛᱚᱨᱠᱚ ᱟᱭᱢᱟ ᱨᱚᱠᱚᱢ ᱦᱩᱭ ᱫᱟᱲᱮᱭᱟᱜᱼᱟ, ᱚᱠᱟ ᱨᱮᱫᱚ ᱡᱩᱠᱛᱤ ᱛᱟᱦᱮᱱᱟ, ᱚᱠᱟ ᱨᱮᱫᱚ ᱡᱩᱠᱛᱤ ᱵᱟᱝ ᱛᱟᱦᱮᱱᱟ᱾ ᱤᱧ ᱢᱟ ᱰᱮᱞᱤ ᱜᱮᱧ ᱞᱟᱹᱭᱟ, ᱡᱟᱦᱟᱸ ᱨᱮ ᱵᱤᱜᱽᱜᱟᱱ ᱛᱟᱦᱮᱱᱟ, ᱚᱱᱟ ᱫᱚ ᱡᱩᱜᱽ ᱡᱩᱜᱽ ᱯᱤᱲᱦᱤ ᱠᱮ ᱯᱤᱲᱦᱤ ᱴᱤᱠᱟᱹᱣ ᱛᱟᱦᱮᱱᱟ᱾ ᱡᱟᱦᱟᱸ ᱨᱮ ᱵᱤᱜᱽᱜᱟᱱ ᱵᱟᱝ ᱛᱟᱦᱮᱱᱟ, ᱚᱱᱟ ᱫᱚ ᱡᱩᱜᱽ ᱠᱮ ᱡᱩᱜᱽ ᱯᱤᱲᱦᱤ ᱠᱮ ᱯᱤᱲᱦᱤ ᱵᱟᱝ ᱴᱤᱠᱟᱹᱣ ᱛᱟᱦᱮᱸ ᱫᱟᱲᱮᱭᱟᱜᱼᱟ᱾ ᱡᱮᱢᱚᱱ ᱥᱟᱵ ᱠᱟᱜ ᱢᱮ, ᱢᱤᱫᱴᱟᱝ ᱮᱠᱫᱚᱢ ᱟᱹᱰᱤ ᱠᱟᱹᱴᱤᱡ ᱩᱫᱟᱦᱚᱨᱚᱱ, ᱡᱮ ᱯᱤᱞᱪᱩ ᱦᱟᱲᱟᱢ ᱯᱤᱞᱪᱩ ᱵᱩᱲᱦᱤ ᱡᱚᱠᱷᱚᱱ ᱰᱮᱸᱜᱟ ᱵᱟᱸᱫᱮ ᱞᱮᱱᱟ ᱠᱤᱱ, 12 ᱢᱚᱠᱟ ᱞᱩᱜᱽᱲᱤ ᱛᱮᱜᱮ ᱠᱤᱱ ᱰᱮᱸᱜᱟ ᱵᱟᱸᱫᱮ ᱞᱮᱱᱟ᱾ ᱤᱵᱷᱮᱱ ᱱᱤᱛ ᱦᱚᱸ, ᱱᱤᱛ ᱛᱤᱱᱟᱹᱜ ᱥᱟᱞ ᱨᱮᱠᱤᱱ ᱛᱟᱦᱮᱸ ᱠᱟᱱᱟ, ᱱᱚᱣᱟ ᱫᱚ ᱵᱟᱲᱟᱭ ᱵᱟᱹᱱᱩᱜ ᱛᱟᱵᱚᱱᱟ᱾ ᱢᱮᱱᱠᱷᱟᱱ ᱱᱤᱛ ᱦᱚᱸ ᱟᱵᱚ ᱮᱸᱜᱟ ᱟᱭᱛᱮᱫ, ᱡᱤᱭᱟᱹ ᱟᱭᱛᱮᱫ ᱡᱟᱦᱟᱸ ᱠᱚᱵᱚᱱ ᱮᱢᱟ ᱠᱚᱣᱟ, ᱱᱚᱣᱟ ᱫᱚ ᱠᱤᱱᱛᱩ ᱱᱤᱛ ᱦᱚᱸ 12 ᱢᱚᱠᱟ ᱜᱮᱵᱚᱱ ᱮᱢᱟ ᱠᱚᱣᱟ᱾ ᱟᱫᱚ ᱦᱚᱸᱜᱼᱚᱭ ᱡᱮ ᱢᱤᱫᱴᱮᱱ ᱦᱮᱡ ᱦᱤᱡᱩᱜ ᱠᱟᱱᱟ 12 ᱢᱚᱠᱟ ᱨᱮᱱᱟᱜ ᱪᱚᱞ, ᱱᱚᱣᱟ ᱫᱚ ᱠᱤᱱᱛᱩ ᱢᱮᱱᱟᱜ ᱛᱟᱵᱚᱱᱟ ᱡᱩᱜᱮ ᱡᱩᱜᱮ, ᱱᱚᱣᱟ ᱵᱤᱜᱽᱜᱟᱱ ᱢᱮᱱᱟᱜᱼᱟ᱾ ᱡᱟᱦᱟᱸ ᱨᱮ ᱵᱤᱜᱽᱜᱟᱱ ᱵᱟᱹᱱᱩᱜᱼᱟ, ᱚᱱᱟ ᱵᱮᱥᱤ ᱫᱤᱱ ᱵᱟᱭ ᱞᱟᱥᱴᱤᱝᱟ, ᱥᱟᱢᱚᱭᱤᱠ ᱛᱟᱦᱮᱱᱟ, ᱮᱵᱚᱝ ᱚᱱᱛᱮ ᱥᱟᱢᱚᱭᱤᱠ ᱥᱮᱱ ᱦᱚᱲ ᱨᱟᱹᱥᱠᱟᱹ ᱞᱟᱹᱜᱤᱫ ᱛᱮᱠᱚ ᱪᱟᱞᱟᱣ ᱫᱟᱲᱮᱭᱟᱜᱼᱟ᱾ ᱢᱮᱱᱠᱷᱟᱱ ᱛᱤᱦᱤᱧ ᱡᱟᱦᱟᱸᱭ ᱠᱚᱠᱚ ᱠᱚᱱᱵᱷᱟᱨᱴᱚᱜ ᱠᱟᱱᱟ, ᱱᱩᱠᱩ ᱫᱚ ᱵᱮᱥᱤ ᱫᱤᱱ ᱵᱟᱝᱠᱚ ᱴᱤᱠᱟᱹᱣ ᱫᱟᱲᱮᱭᱟᱜᱼᱟ᱾ ᱵᱟᱠᱚ ᱴᱤᱠᱟᱹᱣ ᱫᱟᱲᱮᱭᱟᱜᱼᱟ ᱟᱭᱢᱟ ᱠᱟᱨᱚᱱ ᱛᱮ᱾ ᱢᱤᱫ ᱦᱩᱭᱩᱜ ᱠᱟᱱᱟ, ᱵᱟᱭ ᱥᱟᱯᱳᱨᱴ ᱠᱚᱣᱟ᱾ ᱵᱟᱭ ᱥᱟᱯᱳᱨᱴ ᱠᱚᱣᱟ ᱱᱚᱣᱟ ᱡᱮ ᱫᱷᱚᱨᱚᱢ ᱚᱱᱟ ᱵᱟᱭ ᱥᱟᱯᱳᱨᱴᱟ᱾ ᱟᱫᱚ ᱵᱟᱭ ᱥᱟᱯᱳᱨᱴ ᱠᱷᱟᱱ ᱮᱠᱮᱱ ᱡᱟᱹᱛᱤ ᱪᱮᱫ ᱞᱮᱠᱟ ᱠᱟᱛᱮ ᱠᱚ ᱛᱟᱦᱮᱱᱟ? ᱠᱟᱡᱮᱭ ᱡᱟᱹᱛᱤ ᱞᱮᱠᱟ ᱠᱟᱛᱮ ᱛᱟᱦᱮᱸ ᱠᱚᱨᱛᱮ ᱜᱮᱞᱮ ᱱᱚᱣᱟ ᱫᱷᱚᱨᱚᱢ ᱨᱮᱜᱮ ᱛᱟᱦᱮᱱ ᱦᱩᱭᱩᱜ ᱛᱟᱠᱚᱣᱟ᱾ ᱮᱠᱮᱵᱟᱨᱮ ᱪᱚᱱᱰᱤᱪᱚᱨᱚᱱ ᱜᱚᱝᱠᱮ, ᱚᱱᱟ ᱥᱟᱶᱛᱮ ᱦᱚᱸᱜᱼᱚᱭ ᱡᱟᱦᱟᱸ ᱞᱮᱠᱟ ᱟᱨᱦᱚᱸ ᱢᱤᱫᱴᱟᱝ ᱵᱟᱨᱭᱟ ᱫᱷᱚᱨᱚᱢ ᱦᱤᱡᱩᱜ ᱠᱟᱱᱟ, ᱡᱟᱦᱟᱸ ᱫᱚᱠᱚ ᱞᱟᱹᱭᱫᱟ ᱡᱮ ᱥᱟᱱᱛᱟᱲ ᱠᱚᱣᱟᱜ ᱫᱚ ᱵᱤᱫᱤᱱ ᱫᱷᱚᱨᱚᱢ ᱠᱟᱱᱟ ᱪᱮᱛᱟ, ᱚᱱᱟ ᱥᱟᱶᱛᱮ ᱟᱹᱫᱤᱵᱟᱹᱥᱤ ᱦᱚᱸ ᱫᱷᱚᱨᱚᱢ ᱠᱟᱱᱟ, ᱱᱚᱝᱠᱟ ᱠᱚ ᱟᱹᱜᱩᱭ ᱫᱟᱠᱚ ᱠᱟᱛᱷᱟ᱾ ᱦᱚᱸ, ᱱᱚᱣᱟ ᱤᱫᱤ ᱠᱟᱛᱮ ᱪᱮᱫ ᱮᱢ ᱞᱟᱹᱭᱟ? ᱤᱧ ᱢᱟ ᱯᱨᱚᱛᱷᱚᱢ ᱨᱮᱜᱮᱧ ᱞᱟᱹᱭᱟᱫ ᱢᱮᱭᱟ, ᱡᱟᱦᱟᱸᱭ ᱡᱩᱫᱤ ᱜᱟ ᱡᱩᱣᱟᱹᱨᱤ ᱠᱟᱛᱮ ᱵᱤᱱᱟᱹ ᱡᱩᱠᱛᱤ ᱛᱮᱭ ᱛᱚᱨᱠᱚᱜᱼᱟ, ᱩᱱᱤ ᱥᱟᱶ ᱫᱚ ᱛᱚᱨᱠᱮ ᱵᱚᱦᱩ ᱫᱩᱨ, ᱵᱟᱢ ᱫᱟᱲᱮᱭᱟᱜᱼᱟ᱾ ᱢᱮᱱᱠᱷᱟᱱ ᱩᱱᱠᱩᱣᱟᱜ ᱡᱩᱫᱤ ᱢᱤᱱᱤᱢᱟᱢ ᱥᱳᱥᱟᱞ ᱮᱰᱩᱠᱮᱥᱚᱱ ᱛᱟᱦᱮᱱ ᱛᱟᱠᱚᱣᱟ, ᱡᱟᱦᱟᱸᱭ ᱜᱮ ᱞᱟᱹᱭᱮᱱ, ᱡᱟᱦᱟᱸ ᱛᱤᱱᱟᱹᱜ ᱢᱟᱨᱟᱝ ᱜᱮ, ᱢᱟᱱᱮ ᱦᱚᱲ ᱜᱮ ᱦᱩᱭᱮᱱ ᱥᱮ ᱰᱤᱜᱽᱨᱤ ᱫᱷᱟᱨᱤ ᱦᱚᱲ ᱜᱮ ᱦᱩᱭᱮᱱ, ᱡᱩᱫᱤ ᱩᱱᱤᱭᱟᱜ ᱥᱳᱥᱟᱞ ᱮᱰᱩᱠᱮᱥᱚᱱ ᱛᱟᱦᱮᱱ ᱛᱟᱭᱟ, ᱥᱳᱥᱟᱞ ᱮᱰᱩᱠᱮᱥᱚᱱ ᱛᱤᱥ ᱦᱚᱸ ᱵᱟᱭ ᱥᱟᱯᱳᱨᱴᱟ ᱡᱮ ᱥᱟᱹᱨᱤ ᱫᱷᱚᱨᱚᱢ ᱦᱚᱲ ᱠᱚ ᱥᱮ ᱥᱟᱹᱨᱤ ᱫᱷᱚᱨᱚᱢ ᱥᱟᱱᱛᱟᱲ ᱠᱚ ᱛᱤᱥ ᱦᱚᱸ ᱵᱤᱫᱤᱱ ᱫᱷᱚᱨᱚᱢ ᱦᱚᱸ ᱵᱟᱝ ᱠᱚ ᱦᱩᱭ ᱫᱟᱲᱮᱭᱟᱜᱼᱟ, ᱵᱟᱝ ᱠᱚ ᱥᱮᱱ ᱫᱟᱲᱮᱭᱟᱜᱼᱟ᱾ ᱱᱚᱣᱟ ᱫᱚ ᱥᱳᱥᱟᱞ ᱮᱰᱩᱠᱮᱥᱚᱱ ᱮ ᱞᱟᱹᱭᱟ᱾ ᱟᱫᱚ ᱥᱳᱥᱟᱞ ᱮᱰᱩᱠᱮᱥᱚᱱ ᱱᱤᱥᱪᱚᱭ ᱤᱧ ᱢᱚᱱᱮᱭᱟ ᱩᱱᱠᱩ ᱫᱚᱠᱚ ᱡᱤᱨᱳ ᱜᱮᱭᱟ᱾ ᱡᱩᱫᱤ ᱥᱳᱥᱟᱞ ᱮᱰᱩᱠᱮᱥᱚᱱ ᱛᱟᱦᱮᱸ ᱠᱚᱜᱼᱟ, ᱛᱟᱦᱚᱞᱮ ᱱᱚᱣᱟ ᱠᱟᱛᱷᱟ ᱵᱟᱝ ᱠᱚ ᱞᱟᱹᱭ ᱠᱮᱭᱟ᱾ ᱛᱤᱦᱤᱧ ᱢᱚᱱᱮ ᱠᱟᱜ ᱢᱮ, ᱱᱚᱜᱼᱚᱭ ᱡᱮ ᱟᱭᱢᱟ ᱟᱵᱚ ᱥᱟᱱᱛᱟᱲ ᱠᱚᱜᱮ, ᱥᱟᱱᱛᱟᱲ ᱡᱟᱹᱛᱤ ᱜᱮ ᱟᱭᱢᱟ ᱨᱚᱠᱚᱢᱟᱜ ᱦᱟᱱᱛᱮ ᱱᱟᱛᱮ ᱠᱚ ᱪᱷᱤᱱᱜᱟᱹᱜ ᱠᱟᱱᱟ᱾ ᱟᱫᱚ ᱪᱷᱤᱱᱜᱟᱹᱣ ᱠᱟᱛᱮ ᱩᱱᱤ ᱫᱚ ᱢᱮᱱᱟ, "ᱱᱚᱣᱟ ᱠᱟᱱ ᱜᱮᱛᱟᱞᱮᱭᱟ, ᱱᱚᱣᱟ ᱜᱮ ᱴᱷᱤᱠ᱾" ᱢᱮᱱᱠᱷᱟᱱ ᱱᱚᱣᱟ ᱴᱷᱤᱠᱟ, ᱱᱚᱣᱟ ᱨᱮᱱᱟᱜ ᱫᱚ ᱠᱳᱱᱳ ᱵᱤᱜᱽᱜᱟᱱ ᱵᱟᱹᱱᱩᱜᱼᱟ᱾ ᱪᱮᱫᱟᱜ ᱥᱮ ᱟᱵᱚᱣᱟᱜ ᱫᱚ ᱡᱚᱱᱢᱚ ᱠᱷᱚᱱᱟᱜ ᱜᱩᱡᱩᱜ ᱦᱟᱹᱵᱤᱡ, ᱟᱵᱚ ᱫᱚ ᱯᱤᱞᱪᱩ ᱦᱟᱲᱟᱢ ᱵᱤᱫᱟᱹᱞ ᱠᱷᱚᱱᱟᱜ ᱱᱤᱛ ᱦᱟᱹᱵᱤᱡ ᱟᱵᱚᱣᱟᱜ ᱟᱭᱢᱟ ᱠᱟᱹᱢᱤ ᱢᱮᱱᱟᱜᱼᱟ, ᱡᱟᱦᱟᱸ ᱫᱚ ᱱᱤᱛ ᱦᱚᱸ ᱟᱵᱚ ᱵᱚᱱ ᱜᱮᱢᱮᱨ ᱟᱹᱜᱩᱭᱮᱫᱟ᱾ ᱢᱮᱱᱠᱷᱟᱱ ᱡᱟᱦᱟᱸᱭ ᱠᱚ ᱦᱟᱸᱰᱮ ᱠᱚ ᱪᱟᱞᱟᱜ ᱠᱟᱱᱟ, ᱱᱩᱠᱩ ᱫᱚ ᱛᱤᱦᱤᱧ ᱠᱚ ᱪᱟᱞᱟᱜ ᱠᱟᱱᱟ, ᱢᱮᱱᱠᱷᱟᱱ ᱟᱠᱚᱨᱮᱱ ᱯᱩᱨᱵᱚ ᱯᱩᱨᱩᱥ ᱥᱮ ᱟᱠᱚᱨᱮᱱ ᱯᱤᱲᱦᱤ ᱠᱚ, ᱡᱮᱢᱚᱱ ᱦᱚᱭᱛᱳ ᱥᱟᱵ ᱠᱟᱜ ᱢᱮ ᱵᱟᱵᱟ ᱛᱟᱠᱚ, ᱜᱚᱲᱚᱢ ᱦᱟᱲᱟᱢ ᱛᱟᱠᱚ, ᱫᱟᱫᱟ ᱦᱟᱲᱟᱢ ᱛᱟᱠᱚ, ᱥᱮ ᱟᱨᱦᱚᱸ ᱱᱟᱥᱮᱱᱟᱜ ᱛᱟᱭᱚᱢ ᱧᱚᱜ ᱥᱮᱫ, ᱱᱩᱠᱩ ᱫᱚ ᱠᱤᱱᱛᱩ ᱥᱟᱹᱨᱤ ᱫᱷᱚᱨᱚᱢ ᱨᱮᱜᱮ ᱠᱚ ᱛᱟᱦᱮᱸ ᱠᱟᱱᱟ᱾ ᱱᱩᱠᱩ ᱫᱚ ᱵᱟᱝ ᱠᱚ ᱵᱤᱫᱤᱱ ᱟᱠᱟᱱ, ᱵᱟᱝ ᱠᱚ ᱤᱥᱟᱹᱭ ᱠᱟᱱ, ᱵᱟᱝ ᱠᱚ ᱦᱤᱱᱫᱩ ᱟᱠᱟᱱ, ᱵᱟᱝ ᱠᱚ ᱟᱫᱟᱨᱥ ᱟᱠᱟᱱᱟ᱾ ᱢᱮᱱᱠᱷᱟᱱ ᱛᱤᱦᱤᱧ ᱦᱳᱭ ᱵᱟᱝ ᱵᱩᱡᱽ ᱠᱟᱛᱮ, ᱢᱟᱱᱮ ᱵᱟᱝ ᱵᱩᱡᱽ ᱠᱟᱛᱮ ᱜᱤᱧ ᱢᱮᱱᱟ, ᱦᱳᱭ ᱫᱚ ᱵᱟᱝ, ᱵᱟᱝ ᱵᱩᱡᱽ ᱠᱟᱛᱮ ᱜᱮ ᱱᱩᱠᱩ ᱫᱚ ᱮᱴᱟᱜ ᱫᱷᱚᱨᱚᱢ ᱥᱮᱫ ᱠᱚ ᱪᱟᱪᱚᱜ ᱠᱟᱱᱟ ᱟᱨ ᱮᱴᱟᱜ ᱫᱷᱚᱨᱚᱢᱟᱜ ᱠᱟᱛᱷᱟ ᱠᱚ ᱞᱟᱹᱞᱟᱹᱭ ᱠᱟᱱᱟ ᱡᱮ ᱱᱚᱣᱟ ᱫᱚ ᱟᱵᱚᱣᱟᱜ ᱠᱟᱱᱟ᱾ ᱤᱧ ᱱᱚᱝᱠᱟᱱᱟᱜ ᱠᱤᱪᱷᱩ ᱜᱷᱚᱴᱚᱱᱟᱧ ᱧᱮᱞ ᱤᱫᱤᱭᱮᱫᱟ, ᱡᱟᱦᱟᱸᱭ ᱠᱚ ᱫᱷᱚᱨᱚᱢ ᱠᱚ ᱯᱟᱞᱴᱟᱣ ᱮᱫᱟ ᱥᱮᱠᱚ ᱯᱟᱞᱴᱟᱣ ᱟᱠᱟᱫᱟ, ᱱᱩᱠᱩ ᱦᱚᱸ ᱛᱤᱦᱤᱧ ᱫᱚ ᱪᱷᱟᱢᱰᱟ ᱢᱟᱰᱣᱟ ᱠᱟᱛᱮ, ᱪᱷᱟᱢᱰᱟ ᱵᱟᱲᱟᱭ ᱫᱟᱠᱚ, ᱢᱟᱰᱣᱟ ᱵᱟᱲᱟᱭ ᱫᱟᱠᱚ᱾ ᱛᱤᱦᱤᱧ ᱱᱩᱠᱩ ᱦᱚᱸᱠᱚ ᱵᱟᱦᱟ ᱵᱚᱸᱜᱟ ᱵᱩᱨᱩᱜ ᱠᱟᱱᱟ᱾ ᱛᱤᱦᱤᱧ ᱱᱩᱠᱩ ᱦᱚᱸ ᱪᱮᱫ ᱞᱮᱠᱟᱱᱟᱜ ᱱᱚᱜᱼᱚ ᱱᱚᱝᱠᱟᱱᱟᱜ ᱡᱟᱦᱟᱸ ᱠᱚ ᱠᱟᱱ ᱛᱟᱵᱚᱱᱟ, ᱟᱫᱚ ᱪᱮᱛᱟᱱ ᱪᱮᱛᱟᱱ ᱠᱚ ᱠᱚᱨᱟᱣ ᱮᱫᱟ ᱵᱷᱟᱥᱟ ᱵᱷᱟᱥᱟ, ᱡᱟᱦᱟᱸ ᱫᱚ ᱩᱱᱠᱩᱣᱟᱜ ᱥᱳᱥᱟᱞ ᱮᱰᱩᱠᱮᱥᱚᱱ ᱵᱟᱹᱱᱩᱜ ᱦᱚᱛᱮᱡ ᱛᱮ ᱱᱚᱣᱟ ᱠᱚ ᱠᱚᱨᱟᱣ ᱮᱫᱟ᱾ ᱟᱨ ᱱᱚᱣᱟ ᱫᱚ ᱪᱤᱠᱟᱹᱜ ᱠᱟᱱᱟ, ᱚᱯᱚᱵᱟᱠᱠᱷᱟ ᱦᱩᱭᱩᱜ ᱠᱟᱱᱟ, ᱚᱯᱚᱥᱚᱝᱥᱠᱨᱤᱛᱤ ᱦᱤᱡᱩᱜ ᱠᱟᱱᱟ, ᱡᱟᱨ ᱯᱷᱚᱞᱮ ᱟᱵᱚ ᱦᱚᱸ ᱢᱤᱫᱴᱟᱝ ᱛᱚᱦᱚᱫ ᱦᱟᱲᱟ ᱨᱮᱵᱚᱱ ᱯᱟᱲᱟᱜ ᱠᱟᱱᱟ, ᱱᱤᱭᱩ ᱡᱮᱱᱟᱨᱮᱥᱚᱱ ᱠᱚ ᱥᱮ ᱟᱨᱦᱚᱸ ᱠᱟᱢᱤᱝ ᱡᱮᱱᱟᱨᱮᱥᱚᱱ ᱠᱚ᱾ ᱟᱫᱚ ᱱᱚᱣᱟ ᱠᱷᱚᱱ ᱵᱤᱨᱚᱛᱚ ᱛᱟᱦᱮᱸ ᱜᱮ ᱵᱷᱟᱹᱜᱤᱭᱟ᱾ ᱪᱮᱫᱟᱜ ᱱᱚ ᱢᱤᱫ ᱴᱷᱮᱱ ᱡᱩᱫᱤᱢ ᱡᱚᱱᱢᱚ ᱠᱚᱜᱼᱟ, ᱚᱱᱟ ᱡᱟᱦᱟᱸ ᱨᱮᱢ ᱡᱚᱱᱢᱚ ᱟᱠᱟᱱᱟ, ᱚᱸᱰᱮ ᱛᱟᱦᱮᱸ ᱠᱟᱛᱮ, ᱢᱟᱱᱮ ᱡᱟᱦᱟᱸ ᱨᱮᱢ ᱡᱚᱱᱢᱚ ᱟᱠᱟᱱᱟ, ᱚᱸᱰᱮ ᱜᱩᱡᱩᱜ ᱞᱮᱱᱠᱷᱟᱱ ᱥᱚᱨᱚᱜᱽᱯᱩᱨᱤ ᱨᱮ ᱥᱮ ᱦᱟᱱᱟᱯᱩᱨᱤ ᱨᱮ ᱥᱮ ᱵᱚᱸᱜᱟ ᱫᱤᱥᱚᱢ ᱨᱮ ᱟᱢ ᱱᱟᱭᱛᱮ ᱱᱟᱯᱟᱭ ᱛᱮᱢ ᱛᱟᱦᱮᱸ ᱫᱟᱲᱮᱭᱟᱜᱼᱟ᱾ ᱛᱤᱦᱤᱧ ᱥᱟᱢᱚᱭᱤᱠ ᱡᱟᱦᱟᱱ ᱠᱟᱨᱚᱱ ᱛᱮᱜᱮ ᱦᱳᱠ, ᱦᱚᱭᱛᱳ ᱢᱟᱱᱮ ᱚᱨᱛᱷᱚᱱᱳᱭᱛᱤᱠ, ᱢᱟᱱᱮ ᱞᱮᱱᱫᱮᱱ ᱵᱮᱯᱟᱨ ᱛᱮ ᱦᱳᱠ, ᱵᱟ ᱡᱟᱦᱟᱱᱟᱜ ᱯᱨᱚᱞᱳᱵᱷᱚᱱ ᱨᱮ ᱯᱟᱲᱟᱣ ᱠᱟᱛᱮ ᱦᱳᱠ, ᱫᱷᱚᱨᱚᱢ ᱠᱚ ᱯᱟᱞᱴᱟᱣ ᱮᱫᱟ, ᱟᱨ ᱫᱷᱚᱨᱚᱢ ᱯᱟᱞᱴᱟᱣ ᱠᱟᱛᱮ ᱮᱴᱟᱜ ᱦᱚᱲ ᱴᱷᱮᱱ ᱱᱚᱣᱟ ᱠᱚ ᱯᱨᱚᱪᱟᱨ ᱮᱫᱟ, ᱱᱚᱣᱟ ᱫᱚ ᱯᱟᱯ ᱠᱟᱹᱢᱤ ᱠᱟᱱᱟ, ᱤᱧᱤᱧ ᱢᱚᱱᱮᱭᱟ᱾ ᱟᱨ ᱡᱟᱦᱟᱸᱭ ᱠᱚ ᱱᱚᱝᱠᱟ ᱠᱚ ᱠᱚᱨᱟᱣ ᱮᱫᱟ, ᱱᱩᱠᱩ ᱫᱚ ᱛᱤᱥ ᱦᱚᱸ ᱥᱩᱠ ᱨᱮ ᱵᱟᱝ ᱠᱚ ᱛᱟᱦᱮᱸ ᱫᱟᱲᱮᱭᱟᱜᱼᱟ, ᱵᱟᱭ ᱫᱚᱦᱚ ᱠᱚᱣᱟ ᱢᱟᱨᱟᱝ ᱵᱩᱨᱩ᱾ ᱟᱵᱚ ᱡᱮᱢᱚᱱ ᱠᱚᱛᱚᱠ ᱜᱩᱞᱟᱹ ᱜᱮ ᱵᱚᱸᱜᱟ ᱢᱮᱱᱟᱜ ᱠᱚᱛᱟ ᱵᱚᱱᱟ, ᱱᱩᱠᱩ ᱵᱚᱸᱜᱟ ᱵᱩᱨᱩ ᱠᱚ ᱱᱩᱱᱟᱹᱜ ᱠᱚ ᱡᱟᱜᱽᱨᱚᱛᱚ ᱜᱮᱛᱟ ᱵᱚᱱᱟ ᱡᱮ ᱟᱵᱚ ᱫᱚ ᱛᱤᱥ ᱦᱚᱸ ᱢᱟᱱᱮ ᱫᱩᱠ ᱨᱮ ᱵᱟᱝ ᱠᱚ ᱜᱤᱰᱤ ᱟᱠᱟᱫ ᱵᱚᱱᱟ᱾ ᱚᱱᱟ ᱛᱮᱜᱮ ᱱᱩᱱᱟᱹᱜ ᱨᱚᱠᱚᱢ ᱨᱚᱰᱚᱡ ᱠᱚᱪᱞᱚᱱ ᱥᱟᱱᱛᱟᱲ ᱥᱟᱦᱟᱣ ᱠᱟᱛᱮᱫ ᱦᱚᱸ ᱮᱠᱮᱱ ᱪᱷᱟᱹᱛᱤᱠ ᱡᱟᱹᱛᱤ ᱠᱚ ᱢᱟ ᱦᱮᱸ ᱜᱮ, ᱟᱯᱱᱟᱨ ᱡᱟᱹᱛᱤ ᱛᱟᱞᱟ ᱨᱮᱦᱚᱸ ᱱᱤᱛᱚᱜ ᱱᱚᱝᱠᱟᱱ ᱫᱚᱱᱫᱚ ᱥᱮ ᱱᱚᱝᱠᱟᱱ ᱢᱤᱫᱴᱟᱝ ᱰᱤᱵᱮᱴ ᱡᱟᱭᱜᱟ ᱨᱮᱵᱚᱱ ᱦᱤᱡᱩᱜ ᱠᱟᱱ ᱨᱮᱦᱚᱸ ᱟᱵᱚ ᱫᱚ ᱠᱤᱱᱛᱩ ᱴᱷᱤᱠ ᱵᱟᱧᱪᱟᱣ ᱜᱮ ᱢᱮᱱᱟᱜ ᱟᱠᱟᱫ ᱵᱚᱱᱟ᱾ ᱮᱠᱟᱞ ᱪᱚᱱᱰᱤᱪᱚᱨᱚᱱ ᱜᱚᱢᱠᱮ, ᱵᱩᱡᱷᱟᱹᱣᱮᱱ ᱜᱮᱭᱟ᱾ ᱦᱚᱸᱜᱼᱚᱭ ᱱᱚᱰᱮ ᱟᱨᱚ ᱢᱤᱫᱴᱟᱝ ᱠᱟᱛᱷᱟ ᱠᱞᱤᱭᱟᱨᱚᱜᱼᱟ, ᱦᱚᱸᱜᱼᱚᱭ ᱱᱚᱣᱟ ᱠᱩᱠᱞᱤ᱾ ᱮᱱᱠᱷᱟᱱ ᱥᱟᱱᱛᱟᱲᱟᱜ ᱡᱟᱦᱟᱸ ᱢᱟᱱᱮ ᱩᱯᱨᱩᱢ ᱫᱚ ᱪᱮᱫ ᱠᱟᱱ ᱛᱟᱠᱚᱣᱟ? ᱚᱠᱟ ᱞᱮᱠᱟᱛᱮ ᱠᱚ ᱴᱷᱟᱹᱣᱠᱟᱹᱜᱼᱟ ᱱᱩᱠᱩ ᱫᱚ ᱥᱟᱱᱛᱟᱲ ᱠᱟᱱᱟ, ᱥᱮ ᱚᱠᱟ ᱞᱮᱠᱟᱛᱮ ᱴᱷᱟᱹᱣᱠᱟᱹᱜᱼᱟ ᱱᱚᱣᱟ ᱫᱚ ᱥᱟᱱᱛᱟᱲ ᱟᱹᱛᱩ ᱠᱟᱱᱟ? ᱵᱟᱝ, ᱵᱟᱨᱭᱟ ᱵᱤᱥᱚᱭ ᱦᱩᱭᱩᱜ ᱠᱟᱱᱟ᱾ ᱟᱹᱛᱩ ᱢᱤᱫᱴᱮᱱ ᱟᱞᱟᱫᱟ ᱴᱷᱟᱹᱣᱠᱟᱹ ᱟᱨ ᱢᱤᱫᱴᱮᱱ ᱯᱟᱨᱥᱮᱱ ᱢᱤᱫᱴᱮᱱ ᱟᱞᱟᱫᱟ ᱴᱷᱟᱹᱣᱠᱟᱹ᱾ ᱡᱮᱢᱚᱱ ᱤᱧ ᱫᱚ ᱪᱚᱱᱰᱤᱪᱚᱨᱚᱱ ᱠᱤᱥᱠᱩ, ᱤᱧ ᱪᱤᱠᱟ ᱠᱟᱛᱮᱧ ᱴᱷᱟᱹᱣᱠᱟᱹᱜᱼᱟ? ᱥᱮᱫᱟᱭᱟᱜ ᱡᱟᱦᱟᱸ ᱯᱚᱨᱚᱢᱯᱚᱨᱟᱭ ᱛᱟᱦᱮᱸ ᱠᱟᱱ ᱛᱟᱵᱚᱱᱟ, ᱱᱤᱛ ᱚᱱᱟ ᱵᱟᱹᱱᱩᱜ ᱠᱟᱫᱟ᱾ ᱥᱮᱫᱟᱭ ᱡᱮᱢᱚᱱ ᱥᱟᱱᱛᱟᱲ ᱠᱚᱫᱚ ᱠᱚ ᱥᱤᱠᱟᱹᱜ ᱠᱟᱱ ᱛᱟᱦᱮᱱᱟ, ᱠᱚᱲᱟ ᱦᱚᱯᱚᱱ ᱫᱚ ᱠᱩᱲᱤ ᱦᱚᱯᱚᱱ ᱠᱚ ᱠᱷᱚᱫᱟᱜ ᱠᱟᱱ ᱛᱟᱦᱮᱱᱟ, ᱢᱤᱫ᱾ ᱫᱚᱥᱟᱨ ᱦᱩᱭᱩᱜ ᱠᱟᱱ ᱛᱟᱢᱟ, ᱢᱤᱫᱴᱮᱱ ᱥᱟᱱᱛᱟᱲ ᱟᱡᱛᱮ ᱩᱱᱮ ᱵᱩᱡᱷᱟᱹᱜᱼᱟ ᱡᱚᱠᱷᱚᱱ ᱡᱚᱱᱢᱚ ᱥᱚᱢᱚᱭ ᱠᱚ ᱱᱤᱢ ᱫᱟᱜ ᱢᱟᱹᱰᱤ ᱛᱟᱭᱟ ᱟᱨ ᱜᱩᱡᱩᱜ ᱥᱚᱢᱚᱭ ᱩᱱᱤ ᱠᱚ ᱵᱷᱟᱸᱰᱟᱱᱮᱭᱟ ᱥᱤᱢ ᱠᱩᱴᱟᱹᱢ ᱠᱟᱛᱮ᱾ ᱱᱚᱣᱟ ᱨᱤᱛ ᱨᱮᱣᱟᱡᱽ ᱡᱟᱦᱟᱸᱭ ᱠᱚ ᱢᱟᱱᱟᱣ ᱮᱫᱟ, ᱱᱚᱣᱟ ᱢᱤᱫᱴᱮᱱ ᱩᱯᱨᱩᱢ᱾ ᱟᱛᱳ ᱞᱮᱠᱟ ᱠᱟᱛᱮ ᱡᱮᱢᱚᱱ ᱥᱟᱵ ᱠᱟᱜ ᱢᱤᱫᱴᱮᱱ ᱥᱟᱱᱛᱟᱲ ᱟᱛᱳ ᱨᱮ ᱡᱩᱫᱤ ᱢᱟᱹᱡᱷᱤ ᱛᱷᱟᱱ ᱛᱟᱦᱮᱱᱟ, ᱡᱩᱫᱤ ᱡᱟᱦᱮᱨ ᱛᱷᱟᱱ ᱛᱟᱦᱮᱱᱟ, ᱛᱟᱦᱚᱞᱮ ᱠᱷᱟᱱ ᱵᱩᱡᱽ ᱠᱟᱜ ᱢᱮ ᱱᱚᱣᱟ ᱫᱚ ᱥᱟᱱᱛᱟᱲ ᱟᱛᱳ ᱠᱟᱱᱟ᱾ ᱥᱟᱱᱛᱟᱲ ᱟᱛᱳ ᱨᱮᱱᱟᱜ ᱢᱟᱹᱡᱷᱤ ᱛᱷᱟᱱ ᱨᱮᱱᱟᱜ ᱥᱤᱥᱴᱮᱢ ᱡᱟᱦᱟᱸ, ᱥᱮ ᱡᱟᱦᱮᱨ ᱛᱷᱟᱱ ᱠᱚᱨᱮᱱᱟᱜ ᱡᱟᱦᱟᱸ ᱟᱵᱚᱣᱟᱜ ᱵᱚᱱ ᱢᱟᱱᱟᱣ ᱜᱩᱱᱟᱹᱣ ᱟᱹᱜᱩᱭᱟ, ᱱᱚᱣᱟ ᱫᱚ ᱧᱮᱞ ᱠᱟᱛᱮ ᱜᱮᱢ ᱚᱱᱩᱵᱷᱚᱵ ᱫᱟᱲᱮᱭᱟᱜᱼᱟ ᱥᱮᱢ ᱟᱱᱫᱟᱡᱽ ᱫᱟᱲᱮᱭᱟᱜᱼᱟ᱾ ᱡᱩᱫᱤ ᱥᱳᱥᱟᱞ ᱮᱰᱩᱠᱮᱥᱚᱱ ᱛᱟᱦᱮᱱ ᱛᱟᱢᱟ, ᱢᱟᱱᱮ ᱡᱩᱫᱤ ᱚᱱᱟ ᱠᱚᱨᱮᱢ ᱥᱩᱨ ᱵᱟᱲᱟᱜᱼᱟ, ᱛᱟᱦᱚᱞᱮ ᱠᱷᱟᱱ ᱚᱱᱟ ᱴᱟᱴᱠᱟᱢ ᱵᱩᱡᱷᱟᱹᱣᱟ ᱡᱮ ᱵᱟᱝ, ᱱᱚᱣᱟ ᱫᱚ ᱥᱟᱱᱛᱟᱲ ᱟᱛᱳ ᱠᱟᱱ ᱜᱮᱭᱟ᱾ ᱮᱢᱚᱱ ᱡᱩᱫᱤ ᱡᱟᱦᱟᱸᱭ ᱢᱚᱱᱮ ᱠᱟᱜ ᱢᱮ ᱛᱤᱥ ᱦᱚᱸ ᱢᱟᱹᱡᱷᱤ ᱛᱷᱟᱱ ᱵᱟᱭ ᱧᱮᱞ ᱠᱟᱫᱟ, ᱵᱟᱭ ᱟᱸᱡᱚᱢ ᱠᱟᱫᱟ, ᱡᱟᱦᱮᱨ ᱛᱷᱟᱱ ᱨᱮᱱᱟᱜ ᱠᱟᱛᱷᱟ ᱛᱤᱥ ᱦᱚᱸ ᱵᱟᱭ ᱧᱮᱞ ᱠᱟᱫᱟ, ᱵᱟᱭ ᱟᱸᱡᱚᱢ ᱠᱟᱫᱟ, ᱵᱟᱭ ᱥᱮᱱ ᱠᱟᱱᱟ, ᱛᱟᱦᱚᱞᱮ ᱩᱱᱤ ᱯᱚᱠᱠᱷᱮ ᱴᱷᱟᱹᱣᱠᱟᱹ ᱫᱚ ᱟᱹᱰᱤ ᱢᱩᱥᱠᱤᱞ ᱜᱮᱭᱟ᱾ ᱛᱚᱵᱮ ᱥᱟᱫᱷᱟᱨᱚᱱᱚᱛᱚ ᱥᱟᱱᱛᱟᱲ ᱫᱚ ᱡᱮᱦᱮᱛᱩ ᱵᱞᱟᱰ ᱨᱮ ᱢᱮᱱᱟᱜ ᱟᱠᱟᱫ ᱛᱟᱵᱚᱱᱟ, ᱟᱵᱚ ᱫᱚ ᱚᱱᱠᱟᱱ ᱟᱛᱳ ᱠᱚᱵᱚᱱ ᱵᱚᱞᱚ ᱞᱮᱱᱠᱷᱟᱱ ᱥᱮ ᱚᱱᱠᱟᱱ ᱦᱚᱲ ᱠᱚᱴᱷᱮᱱ ᱵᱚᱱ ᱵᱚᱞᱚ ᱞᱮᱱᱠᱷᱟᱱ, ᱡᱮᱢᱚᱱ ᱟᱵᱚᱣᱟᱜ ᱨᱚᱲ ᱥᱟᱵ ᱠᱟᱜ ᱢᱮ, ᱟᱵᱚᱣᱟᱜ ᱵᱚᱸᱜᱟ ᱵᱩᱨᱩ ᱥᱟᱵ ᱠᱟᱜ ᱢᱮ, ᱟᱵᱚᱣᱟᱜ ᱮᱱᱮᱡ ᱥᱮᱨᱮᱧ ᱥᱟᱵ ᱠᱟᱜ ᱢᱮ, ᱟᱵᱚᱣᱟᱜ ᱨᱤᱛ ᱨᱮᱣᱟᱡᱽ ᱥᱟᱵ ᱠᱟᱜ ᱢᱮ᱾ ᱤᱧ ᱟᱢᱟᱜ ᱚᱲᱟᱜ ᱤᱧ ᱥᱮᱱ ᱮᱱᱟ, ᱤᱧ ᱵᱟᱹᱧ ᱵᱟᱲᱟᱭᱟ ᱟᱢ ᱪᱤᱞᱤ ᱦᱚᱲ ᱠᱟᱱᱟᱢ, ᱢᱟᱱᱮ ᱪᱤᱞᱤ ᱠᱟᱱᱟᱢ, ᱪᱤᱞᱤ ᱫᱷᱚᱨᱚᱢ ᱦᱚᱲ ᱠᱟᱱᱟᱢ ᱥᱮ ᱥᱟᱱᱛᱟᱲ ᱠᱟᱱᱟᱢ ᱥᱮ ᱟᱫᱚ ᱵᱟᱝ, ᱵᱟᱹᱧ ᱵᱟᱲᱟᱭᱟ᱾ ᱡᱚᱠᱷᱚᱱ ᱜᱮ ᱤᱧ ᱟᱱᱱᱳᱱ ᱚᱲᱟᱜ ᱤᱧ ᱪᱟᱞᱟᱣᱱᱟ, ᱡᱩᱫᱤ ᱠᱟᱸᱥᱟ ᱞᱚᱴᱟ ᱨᱮ ᱫᱟᱜ ᱠᱚ ᱟᱹᱜᱩ ᱟᱹᱫᱤᱧᱟ, ᱛᱟᱦᱚᱞᱮ ᱠᱷᱟᱱ ᱤᱧ ᱵᱩᱡᱟ ᱡᱮ ᱱᱚᱣᱟ ᱫᱚ ᱮᱠᱢᱟᱛᱨᱚ ᱥᱟᱱᱛᱟᱲᱟᱜ ᱜᱮ ᱱᱚᱣᱟ ᱦᱚᱨ ᱦᱚᱨᱟ ᱫᱚ ᱥᱮ ᱱᱚᱣᱟ ᱯᱟᱱᱛᱷᱟ ᱫᱚ ᱟᱵᱚ ᱵᱚᱱ ᱚᱵᱚᱞᱚᱢᱵᱚᱱᱟ, ᱡᱮ ᱱᱚᱰᱮ ᱯᱮᱲᱟᱭ ᱦᱮᱡ ᱮᱱ ᱠᱷᱟᱱ ᱩᱱᱤ ᱫᱚ ᱞᱚᱴᱟ ᱫᱟᱜ ᱥᱩᱨᱟᱭ ᱢᱮ᱾ ᱟᱫᱚ ᱦᱚᱸᱜᱼᱚᱭ ᱡᱮ ᱞᱚᱴᱟ ᱫᱟᱜ ᱥᱩᱨ, ᱱᱚᱣᱟ ᱠᱚᱫᱚ ᱥᱤᱢᱴᱚᱢ᱾ ᱵᱟᱹᱧ ᱢᱮᱱᱫᱟ ᱫᱷᱚᱨᱚᱢ ᱫᱚ ᱢᱤᱫᱴᱮᱱ ᱢᱤᱫ ᱠᱟᱛᱷᱟ ᱨᱮᱫᱚ ᱵᱟᱢ ᱢᱩᱪᱟᱹᱫ ᱫᱟᱲᱮᱭᱟᱜᱼᱟ, ᱱᱚᱣᱟ ᱫᱷᱚᱨᱚᱢ ᱠᱟᱹᱢᱤ᱾ ᱢᱮᱱᱠᱷᱟᱱ ᱫᱷᱚᱨᱚᱢ ᱠᱟᱹᱢᱤ ᱨᱮᱦᱚᱸ ᱚᱸᱰᱮᱢ ᱵᱩᱡᱽ ᱫᱟᱲᱮᱭᱟᱜ ᱠᱟᱱᱟ ᱡᱮ ᱱᱩᱭ ᱫᱚ ᱯᱤᱭᱳᱨ ᱥᱟᱱᱛᱟᱲ ᱠᱟᱱ ᱜᱮᱭᱟᱭ, ᱥᱮ ᱱᱩᱭ ᱫᱚ ᱥᱟᱹᱨᱤ ᱫᱷᱚᱨᱚᱢ ᱥᱟᱱᱛᱟᱲ ᱠᱟᱱ ᱜᱮᱭᱟᱭ᱾ ᱱᱚᱣᱟ ᱫᱚ ᱡᱟᱦᱟᱸᱭ ᱠᱚ ᱫᱷᱚᱨᱚᱢ ᱠᱚ ᱠᱚᱱᱵᱷᱟᱨᱴᱚᱜ ᱠᱟᱱᱟ, ᱱᱩᱠᱩ ᱚᱲᱟᱜ ᱨᱮᱫᱚ ᱚᱱᱟ ᱠᱚᱫᱚ ᱪᱚᱞ ᱫᱚ ᱪᱟᱵᱟ ᱤᱫᱤᱜ ᱠᱟᱱᱟ᱾ ᱛᱟᱦᱞᱮ ᱟᱵᱚ ᱠᱤ ᱪᱚᱞ ᱵᱚᱱ ᱪᱟᱵᱟᱭ ᱛᱟᱵᱚᱱᱟ ᱥᱮ ᱟᱵᱚ ᱚᱨᱤᱡᱤᱱᱟᱞ ᱵᱚᱱ ᱛᱟᱦᱮᱱᱟ? ᱱᱚᱣᱟ ᱢᱤᱫᱴᱮᱱ ᱠᱚᱥᱪᱮᱱ ᱦᱤᱡᱩᱜ ᱠᱟᱱᱟ᱾ ᱡᱟᱭᱦᱳᱠ, ᱩᱯᱨᱩᱢ ᱨᱮᱱᱟᱜ ᱫᱚ ᱚᱱᱮᱧ ᱞᱟᱹᱭᱟᱫ ᱢᱮ ᱡᱮ ᱥᱟᱱᱛᱟᱲ ᱟᱛᱳ ᱵᱩᱡᱽ ᱞᱟᱹᱜᱤᱫ ᱛᱮᱫᱚ ᱟᱢᱟᱜ ᱡᱟᱦᱮᱨ ᱛᱷᱟᱱ, ᱢᱟᱹᱡᱷᱤ ᱛᱷᱟᱱ ᱚᱵᱚᱥᱥᱳᱭ ᱛᱟᱦᱮᱱ ᱛᱟᱢᱟ᱾ ᱟᱨ ᱚᱱᱟ ᱟᱛᱳ ᱨᱮ ᱚᱵᱚᱥᱥᱳᱭ ᱟᱛᱳ ᱢᱚᱬᱮ ᱢᱟᱹᱞᱤᱠ ᱠᱚ ᱛᱟᱦᱮᱱᱟ, ᱢᱟᱹᱡᱷᱤ ᱥᱤᱥᱴᱮᱢ, ᱢᱟᱹᱡᱷᱤ ᱥᱟᱥᱚᱱ ᱵᱮᱵᱚᱥᱛᱷᱟ ᱛᱟᱦᱮᱱᱟ᱾ ᱟᱨ ᱮᱢᱱᱤ ᱵᱮᱠᱛᱤ ᱵᱤᱥᱮᱥ ᱡᱩᱫᱤ ᱡᱟᱦᱟᱸᱭᱮᱢ ᱩᱨᱩᱢᱮᱭᱟ, ᱚᱱᱟ ᱨᱮᱱᱟᱜ ᱢᱟ ᱥᱮᱫᱟᱭᱤᱧ ᱞᱟᱹᱭᱮᱫ ᱛᱟᱦᱮᱸᱫ, ᱡᱮᱢᱚᱱ ᱠᱷᱚᱫᱟ ᱥᱤᱠᱟᱹ ᱛᱟᱦᱮᱸ ᱠᱟᱱᱟ, ᱱᱤᱛᱚᱜ ᱫᱚ ᱠᱷᱚᱫᱟ ᱥᱤᱠᱟᱹ ᱫᱚ ᱪᱟᱵᱟᱣ ᱠᱟᱱᱟ, ᱱᱤᱛᱚᱜ ᱫᱚ ᱴᱟᱴᱩ ᱢᱟᱴᱩ ᱪᱮᱫ ᱠᱚ ᱫᱚᱢᱮ ᱩᱰᱩᱠ ᱠᱟᱱᱟ᱾ ᱟᱫᱚ ᱡᱟᱭᱦᱳᱠ, ᱮᱱᱦᱚᱸ ᱥᱟᱱᱛᱟᱲ ᱠᱚ ᱩᱯᱨᱩᱢ ᱞᱟᱹᱜᱤᱫ ᱛᱮᱫᱚ ᱡᱮᱢᱚᱱ ᱟᱢᱟᱜ ᱨᱚᱲ ᱢᱮᱱᱟᱜ ᱛᱟᱢᱟ, ᱟᱢᱟᱜ ᱨᱚᱲ ᱨᱮᱜᱮ ᱟᱢ ᱠᱤᱱᱛᱩ ᱢᱤᱫᱴᱮᱱ ᱦᱚᱲᱮᱢ ᱵᱩᱡᱷᱟᱹᱣᱟ ᱡᱮ ᱱᱩᱭ ᱥᱟᱱᱛᱟᱲ, ᱱᱩᱭ ᱫᱚ ᱥᱟᱱᱛᱟᱲ ᱠᱟᱱᱟᱭ᱾ ᱱᱤᱛᱚᱜ ᱟᱭᱢᱟ ᱦᱚᱲ ᱮᱴᱟᱜ ᱡᱟᱹᱛᱤ ᱠᱚ ᱨᱚᱲ ᱠᱚ ᱥᱮᱬᱟᱭᱮᱫ ᱨᱮᱦᱚᱸ, ᱨᱚᱲ ᱴᱩᱠᱩ ᱠᱚ ᱥᱮᱬᱟᱭᱮᱫᱟ, ᱢᱮᱱᱠᱷᱟᱱ ᱟᱹᱨᱤᱪᱟᱹᱞᱤ ᱥᱮᱫ ᱫᱚ ᱰᱤᱯ ᱨᱮᱫᱚ ᱵᱟᱠᱚ, ᱵᱷᱤᱛᱨᱤ ᱫᱚ ᱵᱟᱠᱚ ᱵᱚᱞᱚ ᱫᱟᱲᱮᱭᱟᱜ ᱠᱟᱱᱟ᱾ ᱪᱮᱛᱟᱱ ᱪᱮᱛᱟᱱ ᱦᱚᱭᱛᱳ ᱢᱮᱛᱟᱜ ᱢᱮ ᱡᱚᱦᱟᱨ ᱜᱮ, ᱡᱚᱦᱟᱨ ᱜᱮ ᱫᱚ ᱡᱚᱛᱚ ᱦᱚᱲ ᱠᱚ ᱞᱟᱹᱭ ᱫᱟᱲᱮᱭᱟᱜ ᱠᱟᱱᱟ, ᱱᱚᱢᱚᱥᱠᱟᱨ ᱫᱚ ᱡᱚᱛᱚ ᱦᱚᱲ ᱠᱚ ᱢᱮᱱ ᱫᱟᱲᱮᱭᱟᱜ ᱠᱟᱱᱟ᱾ ᱢᱮᱱᱠᱷᱟᱱ ᱡᱚᱦᱟᱨ ᱜᱮ ᱢᱮᱱ ᱨᱮᱱᱟᱜ, ᱡᱮᱢᱚᱱ ᱟᱵᱚ ᱫᱚ ᱟᱵᱚᱣᱟᱜ ᱠᱤᱪᱷᱩ ᱠᱤᱪᱷᱩ, ᱡᱮᱢᱚᱱ ᱱᱤᱛᱚᱜ ᱧᱮᱞ ᱢᱮ, ᱡᱚᱦᱟᱨ ᱵᱮᱣᱦᱟᱨ ᱨᱮᱱᱟᱜ ᱡᱟᱦᱟᱸ ᱵᱮᱯᱟᱨ, ᱡᱚᱦᱟᱨ ᱵᱮᱣᱦᱟᱨ ᱦᱚᱸ ᱟᱵᱚ ᱫᱚ ᱟᱭᱢᱟ ᱯᱚᱫᱽᱫᱷᱚᱛᱤ ᱠᱚ ᱚᱵᱚᱞᱚᱢᱵᱚᱱᱟ᱾ ᱡᱮᱢᱚᱱ ᱠᱩᱲᱤ ᱦᱚᱯᱚᱱ ᱠᱚ ᱥᱮ ᱠᱚᱲᱟ ᱦᱚᱯᱚᱱ ᱠᱚ ᱡᱟᱦᱟᱸᱭ ᱚᱛ ᱨᱮ ᱛᱤ ᱡᱚᱯᱚᱜ ᱠᱟᱛᱮ ᱠᱚ ᱡᱚᱦᱟᱨᱟ, ᱵᱟᱠᱚ ᱛᱷᱟᱭᱚᱭᱟ, ᱵᱟᱹᱭ ᱵᱟᱹᱭ ᱛᱮᱠᱚ ᱠᱚᱴᱟᱭᱮᱱ ᱜᱮ᱾ ᱟᱵᱚ ᱫᱚ ᱱᱚᱝᱠᱟ ᱰᱚᱵᱚᱜ ᱡᱚᱦᱟᱨ ᱫᱚ ᱵᱟᱹᱱᱩᱜ ᱟᱠᱟᱫ ᱛᱟᱵᱚᱱᱟ᱾ ᱟᱵᱚ ᱫᱚ ᱡᱚᱲ ᱛᱤ ᱡᱚᱲ ᱠᱟᱛᱮ ᱵᱚᱱ ᱡᱚᱦᱟᱨᱟ ᱟᱨ ᱵᱚᱦᱚᱜ ᱠᱩᱴᱵᱩᱨ ᱠᱟᱛᱮ ᱵᱚᱱ ᱡᱚᱦᱟᱨᱟ᱾ ᱢᱮᱱᱠᱷᱟᱱ ᱛᱤᱸᱜᱩ ᱠᱟᱛᱮ, ᱚᱱᱠᱟ ᱠᱮᱴᱠᱮᱴᱮ ᱛᱤᱸᱜᱩ ᱠᱟᱛᱮ ᱫᱚ ᱵᱟᱠᱚ ᱡᱚᱦᱟᱨᱟ᱾ ᱠᱤᱪᱷᱩ ᱥᱤᱥᱴᱮᱢ ᱥᱮ ᱢᱟᱱᱮ ᱠᱤᱪᱷᱩ ᱥᱤᱢᱴᱚᱢ, ᱱᱚᱣᱟ ᱠᱚ ᱦᱚᱛᱮᱡ ᱛᱮᱦᱚᱸ ᱟᱢ ᱦᱚᱸᱢ ᱩᱯᱨᱩᱢ ᱫᱟᱲᱮᱭᱟᱭᱟ ᱢᱤᱫᱴᱮᱱ ᱥᱟᱱᱛᱟᱲ ᱫᱚ᱾ ᱪᱚᱱᱰᱤᱪᱚᱨᱚᱱ ᱜᱚᱝᱠᱮ, ᱮᱱᱠᱷᱟᱱ ᱦᱚᱸᱜᱼᱚᱭ ᱱᱚᱣᱟ ᱡᱟᱦᱟᱸ ᱠᱚᱢ ᱞᱟᱹᱭ ᱠᱮᱫᱟ, ᱱᱚᱣᱟ ᱮᱠᱴᱤᱵᱷᱤᱴᱤ ᱠᱚ, ᱡᱟᱦᱟᱸ ᱠᱟᱞᱪᱟᱨ ᱠᱚᱢ ᱞᱟᱹᱭ ᱠᱮᱫᱟ, ᱮᱱᱠᱷᱟᱱ ᱡᱟᱦᱟᱸᱭ ᱴᱷᱮᱱ ᱱᱚᱣᱟ ᱠᱟᱞᱪᱟᱨ ᱵᱟᱹᱪᱩᱜ ᱟᱠᱟᱫᱟ, ᱛᱟᱦᱚᱞᱮ ᱪᱮᱫ ᱩᱱᱤ ᱫᱚ ᱥᱟᱱᱛᱟᱲ ᱢᱩᱫᱽ ᱨᱮ ᱵᱟᱭ ᱧᱩᱨᱩᱜᱼᱟ ᱥᱮ ᱥᱟᱱᱛᱟᱲ ᱫᱚᱭ ᱵᱟᱝ ᱠᱟᱱᱟᱭ? ᱥᱟᱱᱛᱟᱲᱮ ᱵᱟᱝ ᱠᱟᱱᱟ, ᱱᱚᱣᱟ ᱠᱟᱛᱷᱟ ᱫᱚ ᱤᱧ ᱫᱚ ᱛᱤᱥ ᱦᱚᱸ ᱵᱟᱹᱧ ᱢᱮᱱᱫᱟ᱾ ᱤᱧ ᱫᱩᱧ ᱢᱮᱱᱫᱟ, ᱱᱩᱠᱩ ᱡᱟᱦᱟᱸᱭ ᱠᱚ ᱥᱟᱱᱛᱟᱲ ᱢᱮᱱᱟᱜ ᱠᱚᱣᱟ, ᱱᱚᱝᱠᱟ ᱡᱟᱦᱟᱸᱭ ᱥᱳᱥᱟᱞ ᱮᱰᱩᱠᱮᱥᱚᱱ ᱵᱟᱹᱱᱩᱜ ᱛᱟᱠᱚᱣᱟ, ᱱᱩᱠᱩ ᱥᱳᱥᱟᱞ ᱮᱰᱩᱠᱮᱥᱚᱱ ᱨᱮᱠᱚ ᱮᱠᱴᱤᱵᱷᱚᱜ ᱢᱟ᱾ ᱡᱟᱦᱟᱸᱭ ᱠᱚ ᱢᱚᱱᱮ ᱠᱟᱜ ᱢᱮ ᱥᱟᱱᱛᱟᱲ ᱠᱟᱱᱟᱭ, ᱵᱟᱦᱨᱮ ᱠᱚᱨᱮ ᱢᱮᱱᱟᱜ ᱠᱚᱣᱟ, ᱱᱤᱛᱚᱜ ᱫᱚ ᱟᱭᱢᱟ ᱫᱤᱥᱚᱢ ᱠᱚᱨᱮ ᱠᱚ ᱫᱟᱬᱟᱱ ᱛᱟᱦᱮᱱ ᱠᱟᱱ ᱛᱟᱵᱚᱱᱟ, ᱢᱮᱱᱠᱷᱟᱱ ᱥᱳᱥᱟᱞ ᱮᱰᱩᱠᱮᱥᱚᱱ ᱨᱮ ᱥᱮ ᱥᱳᱥᱟᱞ ᱥᱟᱞᱟᱜ ᱡᱮᱱᱚ ᱴᱟᱪ ᱠᱚ ᱛᱟᱦᱮᱱ ᱢᱟ᱾ ᱥᱳᱥᱟᱞ ᱨᱮᱫᱚ ᱟᱹᱰᱤ ᱠᱤᱪᱷᱩ ᱥᱮᱬᱟ ᱛᱮᱱᱟᱜ ᱢᱮᱱᱟᱜᱼᱟ, ᱡᱟᱦᱟᱸ ᱫᱚ ᱮᱢᱱᱤ ᱥᱠᱩᱞ ᱠᱚᱞᱮᱡᱽ ᱠᱚᱨᱮ ᱫᱚ ᱵᱟᱢ ᱵᱩᱡᱽ ᱧᱟᱢᱟ, ᱵᱟᱢ ᱥᱮᱬᱟ ᱫᱟᱲᱮᱭᱟᱜᱼᱟ, ᱯᱨᱮᱠᱴᱤᱠᱮᱞ ᱵᱟᱢ ᱧᱮᱞ ᱞᱮᱠᱷᱟᱡ᱾ ᱟᱫᱚ ᱚᱱᱟ ᱯᱨᱮᱠᱴᱤᱠᱮᱞ ᱧᱮᱞ ᱟᱨ ᱟᱸᱡᱚᱢ ᱥᱮ ᱯᱟᱲᱦᱟᱣ ᱠᱟᱛᱮ ᱵᱩᱡᱽ, ᱱᱚᱣᱟ ᱨᱮᱫᱚ ᱟᱹᱰᱤ ᱟᱥᱢᱟᱱ ᱡᱚᱢᱤᱱ ᱛᱚᱯᱷᱟᱛ ᱢᱮᱱᱟᱜ ᱟᱠᱟᱫᱟ᱾ ᱟᱵᱚᱣᱟᱜ ᱡᱟᱦᱟᱸ ᱠᱚ ᱡᱮᱢᱚᱱ ᱥᱮᱸᱫᱽᱨᱟ ᱨᱮᱱᱟᱜ ᱱᱤᱭᱚᱢ ᱠᱚ ᱠᱚᱢ ᱵᱮᱥᱤ ᱡᱚᱛᱚ ᱦᱚᱲ ᱵᱚᱱ ᱵᱟᱲᱟᱭᱟ, ᱡᱟᱦᱟᱸᱭ ᱠᱚ ᱥᱮᱸᱫᱽᱨᱟ ᱠᱚ ᱥᱮᱱᱚᱜ ᱛᱟᱵᱚᱱᱟ᱾ ᱡᱮᱢᱚᱱ ᱥᱟᱵ ᱠᱟᱜ ᱢᱮ ᱵᱤᱦᱟᱹ ᱵᱟᱯᱞᱟ ᱨᱮᱱᱟᱜ ᱵᱮᱯᱟᱨ ᱠᱚ, ᱪᱷᱩᱛ ᱯᱷᱮᱲᱟᱣ ᱨᱮᱱᱟᱜ ᱵᱮᱯᱟᱨ ᱠᱚ, ᱱᱚᱜᱼᱚ ᱱᱚᱣᱟ ᱠᱚ ᱡᱟᱦᱟᱸ ᱠᱚ ᱥᱤᱥᱴᱮᱢ ᱢᱮᱱᱟᱜᱼᱟ, ᱱᱚᱣᱟ ᱥᱤᱥᱴᱮᱢ ᱢᱟᱱᱮ ᱱᱚᱣᱟ ᱫᱚ ᱥᱳᱥᱟᱞ ᱮᱰᱩᱠᱮᱥᱚᱱ ᱤᱧ ᱫᱚᱧ ᱢᱮᱛᱟᱜᱼᱟ᱾ ᱱᱚᱣᱟ ᱥᱳᱥᱟᱞ ᱮᱰᱩᱠᱮᱥᱚᱱ ᱯᱨᱮᱠᱴᱤᱠᱮᱞ ᱠᱚ ᱵᱚᱞᱚ ᱞᱮᱱᱠᱷᱟᱱ ᱩᱱᱠᱩ ᱦᱚᱸ ᱚᱱᱟ ᱢᱟᱱᱟᱣ ᱵᱟᱛᱟᱣ ᱛᱮᱠᱚ ᱵᱟᱫᱽᱫᱷᱚᱜᱼᱟ᱾ ᱟᱨ ᱩᱱᱠᱩ ᱚᱱᱟ ᱵᱩᱡᱽ ᱞᱮᱠᱷᱟᱱ ᱠᱚ, ᱱᱩᱠᱩ ᱫᱚᱠᱚ ᱵᱟᱝ ᱠᱟᱱᱟ ᱥᱟᱱᱛᱟᱲ, ᱱᱚᱣᱟ ᱠᱟᱛᱷᱟ ᱫᱚ ᱤᱧ ᱫᱚ ᱛᱤᱥ ᱦᱚᱸ ᱵᱟᱹᱧ ᱢᱮᱱᱫᱟ᱾ ᱥᱟᱱᱛᱟᱲ ᱢᱟᱠᱚ ᱠᱟᱱ ᱜᱮ, ᱢᱮᱱᱠᱷᱟᱱ ᱥᱳᱥᱟᱞ ᱮᱰᱩᱠᱮᱥᱚᱱ ᱨᱮ ᱟᱨᱚ ᱮᱠᱴᱤᱵᱷᱚᱜ ᱦᱩᱭᱩᱜ ᱫᱚᱨᱠᱟᱨ ᱠᱟᱱ ᱛᱟᱠᱚᱣᱟ, ᱛᱚᱵᱮᱭ ᱠᱷᱟᱱ ᱜᱮ ᱮᱴᱟᱜ ᱥᱮᱱ ᱵᱟᱝ ᱠᱚ ᱢᱚᱦᱰᱟᱜ ᱛᱟᱵᱚᱱᱟ᱾ ᱮᱠᱟᱞ ᱵᱩᱡᱷᱟᱹᱣᱮᱱ ᱜᱮᱭᱟ᱾ ᱮᱱᱠᱷᱟᱱ ᱱᱤᱛ ᱡᱟᱦᱟᱸ ᱞᱮᱠᱟ ᱟᱵᱚ ᱱᱚᱜᱼᱚᱭ ᱫᱷᱚᱨᱚᱢ ᱞᱟᱹᱠᱛᱤᱜ ᱠᱟᱱ ᱛᱟᱵᱚᱱᱟ, ᱫᱷᱚᱨᱚᱢ ᱠᱳᱰ ᱡᱟᱦᱟᱸ ᱞᱟᱹᱠᱛᱤᱜ ᱠᱟᱱ ᱛᱟᱵᱚᱱᱟ, ᱮᱱᱠᱷᱟᱱ ᱱᱚᱣᱟ ᱫᱷᱚᱨᱚᱢ ᱠᱳᱰ ᱟᱵᱚ ᱪᱮᱫᱟᱜ ᱞᱟᱹᱠᱛᱤᱜ ᱠᱟᱱᱟ? ᱪᱮᱫᱟᱜ ᱥᱮ ᱞᱟᱦᱟ ᱛᱮᱫᱚ ᱟᱵᱚ ᱫᱷᱚᱨᱚᱢ ᱠᱳᱰ ᱵᱟᱝ ᱛᱟᱦᱮᱸ ᱠᱟᱱ ᱛᱟᱵᱚᱱᱟ, ᱥᱮ ᱫᱷᱚᱨᱚᱢ ᱛᱟᱦᱮᱸ ᱠᱟᱱ ᱛᱟᱵᱚᱱᱟ, ᱫᱷᱚᱨᱚᱢ ᱠᱳᱰ ᱵᱟᱝ ᱛᱟᱦᱮᱸ ᱠᱟᱱ ᱛᱟᱵᱚᱱᱟ, ᱮᱱᱛᱮ ᱨᱮᱦᱚᱸ ᱛᱚ ᱟᱵᱚ ᱢᱮᱱᱟᱜ ᱟᱠᱟᱫ ᱵᱚᱱ ᱜᱮᱭᱟ᱾ ᱱᱤᱛᱚᱜᱟᱜ ᱚᱠᱛᱚ ᱨᱮ ᱪᱮᱫᱟᱜ ᱫᱷᱚᱨᱚᱢ ᱠᱳᱰ? ᱫᱷᱚᱨᱚᱢ ᱠᱳᱰ ᱨᱮᱱᱟᱜ ᱫᱚ ᱢᱤᱫᱴᱟᱝ ᱜᱮ ᱞᱟᱹᱠᱛᱤ ᱢᱮᱱᱟᱜᱼᱟ ᱱᱤᱛᱚᱜ᱾ ᱱᱤᱛᱚᱜ ᱱᱚᱣᱟ ᱫᱤᱥᱚᱢ ᱨᱮᱱᱟᱜ ᱡᱟᱦᱟᱸ ᱥᱤᱪᱩᱭᱮᱥᱚᱱ, ᱱᱚᱣᱟ ᱡᱮᱦᱮᱛᱩ ᱟᱵᱚ ᱱᱚᱣᱟ ᱫᱤᱥᱚᱢ ᱨᱮ ᱢᱮᱱᱟᱜ ᱟᱠᱟᱫ ᱵᱚᱱᱟ, ᱛᱤᱦᱤᱧ ᱚᱱᱮ ᱟᱢ ᱯᱨᱚᱛᱷᱚᱢ ᱨᱮᱜᱮ ᱡᱟᱦᱟᱸᱢ ᱮᱦᱚᱵ ᱠᱟᱫ ᱛᱟᱞᱟᱝᱟ ᱡᱮ ᱟᱵᱚ ᱥᱟᱱᱛᱟᱲ ᱠᱟᱱᱟ ᱵᱚᱱ, ᱢᱮᱱᱠᱷᱟᱱ ᱥᱟᱱᱛᱟᱲ ᱦᱚᱸ ᱟᱭᱢᱟ ᱥᱮᱫ ᱠᱚ ᱦᱮᱨᱮᱡ ᱛᱩᱨᱮᱡ ᱪᱟᱵᱟ ᱟᱠᱟᱱᱟ᱾ ᱟᱨ ᱱᱚᱝᱠᱟ ᱦᱤᱨᱤᱡ ᱯᱟᱹᱥᱤᱨ, ᱦᱤᱨᱤᱡ ᱯᱟᱹᱥᱤᱨ ᱛᱮ, ᱦᱤᱨᱤᱡ ᱯᱟᱹᱥᱤᱨ ᱛᱮᱠᱚ ᱪᱟᱵᱟᱜ ᱠᱟᱱᱟ᱾ ᱡᱟᱨ ᱯᱷᱚᱞᱮ ᱢᱤᱫᱴᱮᱱ ᱠᱳᱰ ᱛᱟᱦᱮᱸ ᱞᱮᱱᱠᱷᱟᱱ ᱯᱟᱨᱴᱤᱠᱩᱞᱟᱨ ᱠᱤᱪᱷᱩ ᱡᱤᱱᱤᱥ ᱟᱵᱚ ᱵᱚᱱ ᱥᱟᱵ ᱫᱚᱦᱚ ᱫᱟᱲᱮᱭᱟᱜᱼᱟ᱾ ᱥᱚᱨᱠᱟᱨ ᱡᱟᱦᱟᱸᱭ ᱟᱭᱤᱱ ᱫᱟ, ᱥᱚᱨᱠᱟᱨ ᱫᱚ ᱥᱚᱨᱠᱟᱨ ᱞᱮᱠᱟᱭ ᱪᱟᱞᱟᱜᱼᱟ, ᱟᱵᱚ ᱡᱟᱹᱛᱤ ᱫᱚ ᱟᱵᱚ ᱞᱮᱠᱟ ᱵᱚᱱ ᱪᱟᱞᱟᱜ ᱠᱟᱱᱟ᱾ ᱱᱤᱛᱚᱜ ᱡᱮᱢᱚᱱ ᱱᱚᱣᱟ ᱦᱟᱥᱟ ᱡᱟᱭᱜᱟ ᱠᱚᱨᱮᱱᱟᱜ ᱵᱮᱯᱟᱨ, ᱟᱵᱚ ᱫᱚ ᱥᱮ ᱯᱚᱱ ᱯᱟᱱᱤ ᱠᱚᱨᱮᱱᱟᱜ ᱵᱮᱯᱟᱨ, ᱟᱵᱚ ᱫᱚ ᱠᱩᱲᱤ ᱜᱤᱫᱽᱨᱟᱹ ᱫᱚ ᱛᱤᱥ ᱦᱚᱸ ᱦᱟᱥᱟ ᱨᱮᱱᱟᱜ ᱥᱚᱢᱟᱱ ᱟᱹᱭᱫᱟᱹᱨ ᱫᱚ ᱚᱯᱷᱤᱥᱤᱭᱟᱞ ᱫᱚ ᱵᱟᱵᱚᱱ ᱮᱢᱟ ᱠᱚᱣᱟ᱾ ᱢᱮᱱᱠᱷᱟᱱ ᱚᱯᱷᱤᱥᱤᱭᱟᱞ ᱠᱷᱚᱱ ᱦᱚᱸ ᱵᱮᱥᱤ ᱵᱚᱱ ᱮᱢᱟ ᱠᱚᱣᱟ᱾ ᱡᱩᱫᱤ ᱢᱚᱱᱮ ᱠᱟᱜ ᱢᱮ ᱢᱤᱫ ᱦᱚᱲ ᱨᱮᱱ ᱢᱤᱫᱴᱮᱱ ᱜᱮ ᱠᱩᱲᱤ ᱜᱤᱫᱽᱨᱟᱹᱭ ᱛᱟᱦᱮᱱᱟ, ᱛᱟᱦᱞᱮ ᱩᱱᱤ ᱫᱚ ᱴᱳᱴᱟᱞ ᱜᱮ ᱵᱟᱵᱟᱣᱟᱜ ᱥᱚᱢᱯᱚᱛᱛᱤᱭ ᱧᱟᱢᱟ᱾ ᱱᱚᱣᱟ ᱫᱚ ᱯᱚᱨᱚᱢᱯᱚᱨᱟ ᱦᱮᱡ ᱦᱤᱡᱩᱜ ᱠᱟᱱ ᱛᱟᱵᱚᱱᱟ᱾ ᱢᱮᱱᱠᱷᱟᱱ ᱱᱤᱛᱚᱜ ᱥᱚᱨᱠᱟᱨᱮ ᱠᱷᱚᱡᱚᱜ ᱠᱟᱱᱟ ᱦᱤᱱᱫᱩᱛᱛᱚ ᱠᱚᱨᱚᱱ ᱨᱮᱱᱟᱜ ᱥᱮ ᱦᱤᱱᱫᱩ ᱠᱚᱨᱚᱱ ᱨᱮᱱᱟᱜ ᱢᱤᱫᱴᱟᱝ ᱯᱨᱚᱥᱮᱥ, ᱡᱟᱦᱟᱸ ᱡᱮᱢᱚᱱ ᱦᱤᱱᱫᱩ ᱟᱭᱳ ᱦᱚᱲ ᱠᱚ ᱡᱟᱦᱟᱸ ᱯᱷᱮᱥᱤᱞᱤᱴᱤ ᱠᱚ ᱧᱟᱢᱟ, ᱚᱱᱟ ᱦᱚᱸᱠᱚ ᱱᱩᱠᱩ ᱠᱚ ᱧᱟᱢ ᱢᱟ᱾ ᱡᱮᱢᱚᱱ ᱥᱟᱵ ᱠᱟᱜ ᱢᱮ, ᱟᱵᱚᱨᱮᱱ ᱢᱤᱫᱴᱮᱱ ᱠᱩᱲᱤ ᱜᱤᱫᱽᱨᱟᱹ ᱡᱩᱫᱤ ᱡᱟᱦᱟᱸᱭ ᱡᱟᱶᱟᱭ ᱠᱮᱫᱮᱭᱟᱵᱚᱱ, ᱛᱟᱦᱞᱮ ᱩᱱᱤ ᱫᱚ ᱡᱟᱶᱟᱭ ᱚᱲᱟᱜ ᱨᱮ ᱡᱚᱛᱚᱣᱟᱜ ᱦᱚᱠ ᱟᱹᱭᱫᱟᱹᱨᱮ ᱧᱟᱢ ᱠᱮᱫᱟ᱾ ᱢᱮᱱᱠᱷᱟᱱ ᱡᱟᱶᱟᱭ ᱚᱲᱟᱜ ᱨᱮ ᱦᱚᱠ ᱟᱹᱭᱫᱟᱹᱨᱮ ᱧᱟᱢ ᱞᱮᱠᱷᱟᱱ ᱟᱫᱚ ᱮᱸᱜᱟ ᱟᱯᱟ ᱚᱲᱟᱜ ᱨᱮᱱᱟᱜ ᱦᱚᱠ ᱟᱹᱭᱫᱟᱹᱨ ᱫᱚ ᱟᱯᱟ ᱵᱟᱨᱮ ᱥᱮ ᱵᱚᱠᱚ ᱵᱚᱭᱦᱟ ᱴᱷᱮᱡ ᱡᱚᱛᱚ ᱪᱟᱞᱟᱣ ᱮᱱᱟ᱾ ᱢᱮᱱᱠᱷᱟᱱ ᱩᱱᱤ ᱡᱮ ᱟᱵᱚ ᱵᱟᱦᱟ ᱨᱮ, ᱥᱚᱨᱦᱟᱭ ᱨᱮ, ᱥᱮ ᱵᱤᱦᱟᱹ ᱨᱮ, ᱵᱟᱯᱞᱟ ᱨᱮ, ᱜᱚᱡ ᱜᱩᱨ ᱨᱮ, ᱡᱚᱱᱢᱚ ᱨᱮ, ᱡᱟᱦᱟᱸ ᱨᱮᱜᱮ ᱵᱚᱱ ᱱᱮᱣᱛᱟ ᱟᱹᱜᱩᱭ ᱠᱟᱱᱟ, ᱵᱚᱸᱜᱟ ᱵᱟᱨᱟᱵᱟᱨᱤ ᱵᱚᱱ ᱢᱟᱹᱱ ᱠᱚᱣᱟ᱾ ᱢᱮᱱᱠᱷᱟᱱ ᱫᱤᱠᱩ ᱠᱚ ᱠᱷᱮᱛᱨᱮ ᱫᱚ ᱥᱮ ᱟᱫᱟᱨ ᱫᱷᱚᱨᱚᱢ ᱠᱚ ᱠᱷᱮᱛᱨᱮ ᱫᱚ ᱱᱚᱣᱟ ᱵᱟᱹᱱᱩᱜ ᱠᱟᱫᱟ᱾ ᱫᱚᱥᱟᱨ ᱫᱚ ᱥᱟᱵ ᱠᱟᱜ ᱢᱮ, ᱟᱵᱚᱣᱟᱜ ᱡᱟᱦᱟᱸ ᱥᱤᱥᱴᱮᱢ ᱠᱟᱱᱟ ᱡᱮ ᱢᱤᱫᱴᱟᱝ ᱦᱚᱲ ᱨᱮᱱ ᱢᱤᱫᱴᱟᱝ ᱜᱮ ᱠᱩᱲᱤ ᱜᱤᱫᱽᱨᱟᱹ, ᱛᱟᱦᱞᱮ ᱡᱟᱶᱟᱭ ᱠᱮᱫᱮᱭᱟᱭ, ᱛᱟᱦᱞᱮ ᱩᱱᱤ ᱫᱚ ᱚᱴᱳ ᱥᱤᱥᱴᱮᱢ ᱛᱮ ᱟᱡ ᱵᱟᱵᱟᱣᱟᱜ ᱡᱟᱭᱜᱟ ᱡᱚᱢᱤ ᱫᱚᱭ ᱧᱟᱢᱟ᱾ ᱱᱚᱣᱟ ᱨᱮᱫᱚ ᱵᱟᱠᱷᱳᱞ ᱦᱚᱲ, ᱟᱛᱳ ᱦᱚᱲ ᱥᱮ ᱵᱷᱟᱹᱭ ᱵᱷᱟᱭᱟᱛ ᱠᱚᱣᱟᱜ ᱠᱳᱱᱳ ᱟᱯᱚᱛᱛᱤ ᱵᱟᱹᱱᱩᱜ ᱟᱠᱟᱫ ᱛᱟᱠᱚᱣᱟ᱾ ᱛᱮᱥᱟᱨ ᱫᱚ ᱦᱩᱭᱩᱜ ᱠᱟᱱᱟ, ᱛᱤᱦᱤᱧ ᱡᱮᱢᱚᱱ ᱟᱵᱚ ᱢᱤᱫᱴᱮᱱ ᱠᱩᱲᱤ ᱜᱤᱫᱽᱨᱟᱹ ᱵᱚᱱ ᱡᱟᱶᱟᱭ ᱞᱮᱠᱷᱟᱱ ᱩᱱᱤ ᱟᱫᱚ ᱪᱷᱟᱹᱰᱣᱤᱭᱮᱱᱟᱭ᱾ ᱪᱷᱟᱹᱰᱣᱤᱭᱮᱱ ᱠᱷᱟᱱ ᱪᱤᱠᱟᱹᱜᱼᱟᱭ? ᱩᱱᱤ ᱟᱨᱦᱚᱸᱭ ᱡᱟᱶᱟᱭ ᱫᱟᱲᱮᱭᱟᱜᱼᱟ, ᱵᱟᱝᱠᱷᱟᱱ ᱵᱟᱝ ᱦᱚᱸᱭ ᱡᱟᱶᱟᱭ ᱫᱟᱲᱮᱭᱟᱜᱼᱟ᱾ ᱪᱷᱟᱹᱰᱣᱤ ᱞᱮᱱᱠᱷᱟᱱᱮ ᱪᱮᱫ? ᱵᱟᱱᱟᱨ ᱟᱛᱳ ᱨᱮ ᱚᱱᱟ ᱵᱟᱯᱞᱟ ᱥᱚᱢᱚᱭ ᱡᱟᱦᱟᱸ ᱢᱟᱹᱡᱷᱤ ᱠᱤᱱ ᱛᱚᱞ ᱞᱮᱱᱟ, ᱚᱱᱟ ᱢᱟᱹᱡᱷᱤ ᱟᱹᱨᱤ ᱡᱟᱦᱟᱸ ᱠᱤᱱ ᱛᱚᱞ ᱟᱠᱟᱱᱟ, ᱚᱱᱟ ᱛᱚᱞ ᱛᱮᱜᱮ ᱚᱱᱟ ᱫᱚᱠᱤᱱ ᱞᱟᱲᱟᱭᱟ᱾ ᱢᱮᱱᱠᱷᱟᱱ ᱛᱤᱦᱤᱧ ᱜᱟᱯᱟ ᱡᱟᱦᱟᱸ ᱧᱮᱞᱚᱜ ᱠᱟᱱᱟ, ᱠᱩᱲᱤ ᱜᱤᱫᱽᱨᱟᱹ ᱠᱚ, ᱟᱵᱚᱨᱮᱱ ᱠᱩᱲᱤ ᱜᱤᱫᱽᱨᱟᱹ ᱠᱚᱦᱚᱸ ᱡᱟᱦᱟᱸᱭ ᱡᱩᱫᱤ ᱪᱷᱟᱹᱰᱣᱤᱭᱮᱱᱟ ᱥᱮ ᱤᱪᱪᱷᱟᱹᱠᱨᱤᱛᱚ ᱵᱟᱭ ᱛᱟᱦᱮᱸ ᱞᱮᱱᱟ, ᱛᱟᱦᱞᱮ ᱩᱱᱤ ᱠᱳᱨᱴ ᱨᱮ ᱥᱮᱱ ᱠᱟᱛᱮ ᱠᱮᱥ ᱫᱟᱲᱮᱭᱟᱜ ᱠᱟᱱᱟ, ᱟᱨ ᱚᱱᱟ ᱠᱮᱥ ᱫᱚ ᱞᱟᱲᱟᱜ ᱠᱟᱱᱟ ᱠᱤᱱᱛᱩ ᱦᱤᱱᱫᱩᱛᱛᱚ ᱠᱚᱨᱚᱱ ᱞᱮᱠᱟ ᱠᱟᱛᱮ ᱜᱮ᱾ ᱱᱚᱰᱮ ᱫᱚ ᱞᱟᱹᱭᱚᱜ ᱠᱟᱱᱟ ᱥᱟᱹᱨᱤ ᱫᱷᱚᱨᱚᱢ ᱦᱚᱲ, ᱢᱮᱱᱠᱷᱟᱱ ᱦᱟᱱᱟ ᱠᱳᱨᱴ ᱨᱮ ᱡᱚᱠᱷᱚᱱᱮ ᱪᱟᱞᱟᱜ ᱠᱟᱱᱟ, ᱛᱚᱠᱷᱚᱱ ᱫᱚ ᱠᱤᱱᱛᱩ ᱦᱤᱱᱫᱩᱛᱛᱚ ᱠᱚᱨᱚᱱ ᱨᱮᱱᱟᱜ ᱯᱚᱫᱽᱫᱷᱚᱛᱤ ᱟᱹᱜᱩᱭᱮᱫᱟ᱾ ᱵᱟᱯᱞᱟᱣ ᱠᱟᱱᱟᱭ ᱥᱟᱢᱟᱡᱤᱠ ᱥᱤᱥᱴᱮᱢ ᱛᱮ, ᱢᱮᱱᱠᱷᱟᱱ ᱪᱷᱟᱲ ᱵᱮᱲᱚᱜ ᱠᱟᱱᱟᱭ ᱠᱳᱨᱴ ᱥᱤᱥᱴᱮᱢ ᱛᱮ᱾ ᱚᱸᱰᱮ ᱥᱮᱱ ᱞᱮᱱᱠᱷᱟᱱ ᱪᱮᱫ, ᱩᱱᱤᱭᱟᱜ ᱡᱟᱦᱟᱸ ᱰᱤᱢᱟᱱᱰ, ᱩᱱᱤ ᱦᱚᱭᱛᱳ 5 ᱞᱟᱠᱷ, 10 ᱞᱟᱠᱷ ᱴᱟᱠᱟᱭ ᱰᱤᱢᱟᱱᱰ ᱫᱟᱲᱮᱭᱟᱜᱼᱟ, ᱢᱮᱱᱠᱷᱟᱱ ᱩᱱᱠᱩ ᱠᱚᱲᱟ ᱜᱤᱫᱽᱨᱟᱹ ᱠᱚ ᱛᱤᱦᱤᱧ ᱡᱟᱦᱟᱸ ᱠᱚ ᱦᱮᱨᱮᱥᱢᱮᱱᱴᱚᱜ ᱠᱟᱱᱟ, ᱱᱚᱣᱟ ᱦᱮᱨᱮᱥᱢᱮᱱᱴ ᱵᱟᱝ ᱦᱩᱭ ᱫᱟᱲᱮᱭᱟᱜᱼᱟ ᱡᱩᱫᱤ ᱫᱷᱚᱨᱚᱢ ᱠᱳᱰ ᱵᱚᱱ ᱧᱟᱢᱟ᱾ ᱪᱮᱫᱟᱜ ᱱᱚᱣᱟ ᱫᱷᱚᱨᱚᱢ ᱡᱟᱦᱟᱸᱭ ᱯᱟᱨᱢᱤᱴᱟ, ᱚᱱᱟ ᱯᱟᱨᱢᱤᱴ ᱞᱮᱠᱟ ᱠᱟᱛᱮ ᱜᱮ ᱠᱳᱨᱴ ᱨᱮᱦᱚᱸ, ᱠᱳᱨᱴ ᱨᱮᱫᱚ ᱡᱮᱢᱚᱱ ᱟᱵᱚ ᱱᱚᱣᱟ ᱵᱷᱟᱨᱚᱛ ᱫᱤᱥᱚᱢ ᱨᱮᱫᱚ ᱪᱮᱫ ᱢᱮᱱᱟᱜᱼᱟ? ᱦᱤᱱᱫᱩ ᱢᱮᱨᱮᱡᱽ ᱮᱠᱴ ᱢᱮᱱᱟᱜᱼᱟ ᱟᱨ ᱢᱩᱥᱞᱟᱹᱣᱟᱜ ᱠᱚ ᱢᱮᱱᱟᱜ ᱛᱟᱵᱚᱱᱟ᱾ ᱟᱫᱚ ᱦᱚᱸᱜᱼᱚᱭ ᱡᱮ ᱢᱮᱨᱮᱡᱽ ᱮᱠᱴ ᱨᱮ ᱡᱟᱦᱟᱸ ᱴᱨᱟᱭᱵᱟᱞ ᱢᱮᱨᱮᱡᱽ ᱮᱠᱴ ᱨᱮᱱᱟᱜ ᱞᱟᱵᱷ ᱟᱵᱚ ᱵᱟᱵᱚᱱ ᱞᱟᱵᱷ ᱫᱟᱲᱮᱭᱟᱜ ᱠᱟᱱᱟ, ᱱᱚᱣᱟ ᱦᱚᱛᱮᱡ ᱛᱮᱜᱮ ᱠᱳᱰ ᱨᱮᱱᱟᱜ ᱛᱮᱦᱮᱧ ᱫᱚᱨᱠᱟᱨᱚᱜ ᱠᱟᱱᱟ᱾ ᱠᱳᱰ ᱛᱟᱦᱮᱸ ᱞᱮᱱᱠᱷᱟᱱ ᱪᱤᱠᱟᱹᱜᱼᱟ? ᱟᱵᱚ ᱡᱮᱢᱚᱱ ᱱᱤᱛᱚᱜ ᱯᱷᱚᱨᱚᱢ ᱯᱷᱤᱞᱟᱯ ᱠᱚ ᱵᱤᱵᱷᱤᱱᱱᱚ ᱡᱟᱭᱜᱟ ᱨᱮ ᱦᱩᱭᱩᱜ ᱠᱟᱱᱟ, ᱥᱮ ᱵᱤᱵᱷᱤᱱᱱᱚ ᱡᱟᱭᱜᱟ ᱨᱮ ᱢᱟᱱᱮ ᱪᱟᱹᱠᱨᱤ ᱵᱟᱹᱠᱨᱤ ᱚᱞ ᱯᱟᱲᱦᱟᱣ ᱠᱚᱴᱷᱮᱱ ᱡᱟᱦᱟᱸ ᱨᱮ ᱠᱳᱰ ᱨᱮᱱᱟᱜ ᱞᱟᱹᱠᱛᱤ ᱯᱟᱲᱟᱜ ᱠᱟᱱᱟ, ᱚᱸᱰᱮ ᱟᱵᱚᱣᱟᱜ ᱡᱟᱦᱟᱸ ᱠᱚᱞᱚᱢ, ᱚᱱᱟ ᱠᱚᱞᱚᱢ ᱵᱟᱹᱱᱩᱜ ᱟᱠᱟᱫ ᱛᱟᱵᱚᱱᱟ᱾ ᱛᱟᱦᱞᱮ ᱚᱱᱟ ᱠᱚᱞᱚᱢ ᱵᱚᱱ ᱧᱟᱢ, ᱠᱳᱰ ᱵᱚᱱ ᱧᱟᱢ ᱞᱮᱠᱷᱟᱱ ᱚᱱᱟ ᱠᱚᱞᱚᱢ ᱚᱴᱳ ᱥᱤᱥᱴᱮᱢ ᱛᱮ ᱚᱸᱰᱮ ᱨᱟᱠᱟᱵᱚᱜᱼᱟ᱾ ᱞᱟᱦᱟ ᱡᱮᱢᱚᱱ ᱟᱫᱟᱨᱥ ᱛᱟᱦᱮᱸ ᱠᱟᱱᱟ, ᱢᱮᱱᱠᱷᱟᱱ ᱛᱮᱦᱮᱧ ᱟᱫᱟᱨᱥ ᱢᱩᱪᱷᱟᱹᱣ ᱟᱠᱟᱱᱟ᱾ ᱟᱫᱚ ᱚᱸᱰᱮ ᱡᱩᱫᱤ ᱥᱟᱹᱨᱤ ᱫᱷᱚᱨᱚᱢ ᱚᱞᱟ, ᱢᱟᱱᱮ ᱦᱮᱱᱰ ᱨᱟᱭᱴᱤᱝ ᱛᱮ, ᱛᱟᱦᱞᱮ ᱚᱱᱟ ᱫᱚ ᱞᱟᱦᱟ ᱫᱚ ᱮᱠᱥᱮᱯᱴᱚᱜ ᱠᱟᱱ ᱛᱟᱦᱮᱸᱫ, ᱢᱮᱱᱠᱷᱟᱱ ᱛᱮᱦᱮᱧ ᱜᱟᱯᱟ ᱫᱚ ᱵᱟᱝ ᱮᱠᱥᱮᱯᱴᱚᱜ ᱠᱟᱱᱟ᱾ ᱟᱫᱚ ᱵᱟᱝ ᱮᱠᱥᱮᱯᱴᱚᱜ ᱠᱟᱱ ᱠᱷᱟᱹᱛᱤᱨ ᱛᱮᱜᱮ ᱟᱵᱚ ᱫᱚ ᱫᱷᱚᱨᱚᱢ ᱨᱮᱱᱟᱜ, ᱢᱟᱱᱮ ᱢᱮᱱ ᱜᱟᱱᱚᱜᱼᱟ, ᱫᱷᱚᱨᱚᱢ ᱠᱳᱰ ᱵᱟᱝ ᱫᱚᱦᱚ ᱧᱟᱢ ᱞᱮᱠᱷᱟᱱ ᱵᱚᱱ ᱴᱳᱴᱟᱞ ᱥᱟᱱᱛᱟᱲ ᱡᱟᱹᱛᱤᱭᱟᱜ ᱚᱥᱛᱤᱛᱛᱚ, ᱥᱟᱱᱛᱟᱲ ᱡᱟᱹᱛᱤ ᱵᱚᱱ ᱵᱟᱧᱪᱟᱜᱼᱟ, ᱚᱱᱟ ᱦᱚᱛᱮᱡ ᱛᱮᱜᱮ ᱠᱳᱰ ᱨᱮᱱᱟᱜ ᱛᱮᱦᱮᱧ ᱞᱟᱹᱠᱛᱤ ᱢᱮᱱᱟᱜ ᱟᱠᱟᱫᱟ᱾ ᱮᱱᱠᱷᱟᱱ ᱡᱩᱫᱤ ᱠᱳᱰ ᱵᱟᱝ ᱵᱚᱱ ᱧᱟᱢᱟ, ᱛᱟᱦᱚᱞᱮ ᱥᱟᱱᱛᱟᱲ ᱡᱟᱹᱛᱤ ᱱᱤᱛ ᱜᱩᱡᱩᱜ ᱰᱟᱦᱟᱨ ᱨᱮ ᱠᱤ ᱢᱮᱱᱟᱜ ᱟᱠᱟᱫᱟ? ᱵᱟᱝ, ᱜᱩᱡᱩᱜ ᱰᱟᱦᱟᱨ ᱨᱮᱫᱚ ᱵᱟᱝ, ᱜᱩᱡᱩᱜ ᱰᱟᱦᱟᱨ ᱨᱮᱫᱚ ᱵᱟᱝ, ᱛᱚᱵᱮ ᱥᱚᱜᱚᱡ ᱵᱚᱦᱮᱡ ᱰᱟᱦᱟᱨ ᱨᱮᱫᱚ ᱢᱮᱱᱟᱜ ᱟᱠᱟᱫᱟ᱾ ᱜᱩᱡᱩᱜ ᱰᱟᱦᱟᱨ ᱨᱮᱫᱚ ᱵᱟᱵᱚᱱ ᱜᱩᱡᱩᱜᱼᱟ᱾ ᱪᱮᱫᱟᱜ ᱱᱚ ᱛᱤᱦᱤᱧ ᱡᱩᱫᱤ ᱢᱚᱱᱮ ᱠᱟᱜ ᱢᱮ ᱠᱳᱰ ᱵᱟᱝ ᱛᱟᱦᱮᱸ ᱠᱟᱱ ᱛᱟᱵᱚᱱᱟ, ᱟᱢᱟᱜ ᱠᱟᱛᱷᱟ ᱞᱮᱠᱟ ᱠᱟᱛᱮ ᱜᱮ, ᱤᱧ ᱦᱚᱸ ᱚᱱᱟ ᱫᱚᱧ ᱵᱟᱲᱟᱭᱟ ᱥᱮ ᱟᱨ ᱥᱟᱱᱟᱢ ᱥᱟᱱᱛᱟᱲ ᱜᱮᱵᱚᱱ ᱵᱟᱲᱟᱭᱟ, ᱯᱟᱹᱦᱤᱞ ᱫᱚ ᱠᱳᱰ ᱵᱟᱝ ᱛᱟᱦᱮᱸ ᱠᱟᱱᱟ, ᱛᱟᱭ ᱠᱤ ᱥᱟᱱᱛᱟᱲ ᱵᱟᱵᱚᱱ ᱛᱟᱦᱮᱸ ᱠᱟᱱᱟ? ᱛᱤᱦᱤᱧ ᱢᱚᱱᱮ ᱠᱟᱜ ᱢᱮ ᱠᱳᱰ ᱵᱟᱠᱚ ᱮᱢᱟ ᱵᱚᱱᱟ, ᱛᱚ ᱜᱟᱯᱟ ᱠᱤ ᱟᱵᱚ ᱡᱟᱦᱮᱨ ᱵᱚᱸᱜᱟ ᱵᱚᱱ ᱵᱚᱱᱫᱚᱭᱟ? ᱛᱤᱦᱤᱧ ᱟᱵᱚ ᱠᱳᱰ ᱵᱟᱠᱚ ᱮᱢᱟ ᱵᱚᱱᱟ, ᱛᱚ ᱜᱟᱯᱟ ᱠᱤ ᱟᱵᱚ ᱵᱟᱯᱞᱟ ᱨᱮ ᱵᱟᱵᱚᱱ ᱱᱤᱢ ᱫᱟᱜ ᱢᱟᱹᱰᱤᱭᱟ? ᱚᱱᱟ ᱫᱚ ᱵᱟᱝ᱾ ᱠᱳᱰ ᱛᱟᱦᱮᱸ ᱞᱮᱱᱠᱷᱟᱱ ᱡᱟᱦᱟᱸ ᱠᱚ ᱚᱯᱷᱤᱥᱤᱭᱟᱞ ᱥᱮ ᱥᱚᱨᱠᱟᱨᱤ ᱜᱚᱛᱚ ᱵᱷᱟᱵᱮ ᱡᱟᱦᱟᱸ ᱠᱚ ᱯᱷᱮᱥᱤᱞᱤᱴᱤ, ᱱᱚᱣᱟ ᱯᱷᱮᱥᱤᱞᱤᱴᱤ ᱠᱷᱚᱱ ᱥᱟᱦᱟ ᱨᱮᱵᱚᱱ ᱛᱟᱦᱮᱱᱟ᱾ ᱚᱛᱚᱮᱵ ᱠᱳᱰ ᱨᱮᱱᱟᱜ ᱡᱮ ᱢᱤᱫᱴᱟᱝ ᱫᱚᱨᱠᱟᱨ, ᱱᱚᱣᱟ ᱫᱚ ᱫᱤᱱ, ᱢᱟᱱᱮ ᱥᱤᱧ ᱵᱮᱲᱟ ᱪᱮᱫ ᱞᱮᱠᱟ ᱢᱟᱨᱥᱟᱞ ᱜᱮ ᱛᱟᱦᱮᱱᱟ, ᱚᱱᱠᱟ ᱢᱟᱨᱥᱟᱞ ᱜᱮ ᱱᱚᱣᱟ ᱠᱟᱛᱷᱟ ᱫᱚ, ᱡᱮ ᱠᱳᱰ ᱫᱚ ᱮᱠᱟᱱᱛᱚ ᱫᱚᱨᱠᱟᱨ ᱠᱟᱱᱟ᱾ ᱱᱤᱭᱟᱹ ᱦᱚᱛᱮᱡ ᱛᱮ ᱡᱮ ᱫᱤᱱ ᱵᱚᱫᱚᱞᱚᱜ ᱥᱟᱶ ᱥᱟᱶᱛᱮ, ᱡᱩᱜᱽ ᱵᱚᱫᱚᱞᱚᱜ ᱥᱟᱶ ᱥᱟᱶᱛᱮ ᱟᱭᱢᱟ ᱨᱚᱠᱚᱢ ᱟᱹᱨᱤᱪᱟᱹᱞᱤ ᱥᱮ ᱱᱚᱣᱟ ᱫᱤᱥᱚᱢ ᱨᱮᱱᱟᱜ ᱨᱩᱞᱥ ᱠᱚᱠᱚ ᱵᱚᱫᱚᱞ ᱮᱫᱟ, ᱥᱚᱨᱠᱟᱨ ᱠᱚᱠᱚ ᱵᱚᱫᱚᱞᱚᱜ ᱠᱟᱱᱟ, ᱟᱭᱢᱟ ᱟᱭᱢᱟ ᱯᱟᱨᱥᱚᱱᱟᱞ ᱨᱩᱞ ᱠᱚ ᱟᱹᱜᱩᱭᱮᱫᱟ, ᱟᱨ ᱚᱱᱟ ᱦᱚᱸ ᱟᱵᱚ ᱪᱮᱛᱟᱱ ᱨᱮᱠᱚ ᱞᱟᱫᱟᱭᱮᱫᱟ᱾ ᱦᱟᱥᱟ ᱡᱟᱭᱜᱟ ᱟᱵᱚᱣᱟᱜ ᱵᱟᱝ ᱠᱚ ᱠᱤᱨᱤᱧ ᱫᱟᱲᱮᱭᱟᱜᱼᱟ, ᱚᱱᱟ ᱦᱚᱛᱮᱡ ᱛᱮ ᱥᱟᱱᱛᱟᱞ ᱯᱟᱨᱜᱟᱱᱟ ᱴᱮᱱᱮᱱᱥᱤᱭᱟᱞ ᱮᱠᱴ ᱜᱮ ᱢᱮᱱᱟᱜᱼᱟ, ᱪᱷᱳᱴᱳ ᱱᱟᱜᱽᱯᱩᱨ ᱴᱮᱱᱮᱱᱥᱤᱭᱟᱞ ᱮᱠᱴ ᱢᱮᱱᱟᱜᱼᱟ᱾ ᱢᱮᱱᱠᱷᱟᱱ ᱡᱩᱫᱤ ᱱᱚᱣᱟ ᱫᱷᱚᱨᱚᱢ ᱪᱟᱵᱟ ᱠᱟᱛᱮᱫ ᱟᱵᱚ ᱡᱩᱫᱤ ᱦᱤᱱᱫᱩᱛᱛᱚᱠᱚᱨᱚᱱ ᱨᱮᱠᱚ ᱠᱷᱟᱹᱲ ᱵᱚᱱᱟ, ᱛᱟᱦᱞᱮ ᱟᱫᱚ ᱡᱚᱛᱚᱣᱟᱜ ᱜᱮ ᱥᱚᱜᱚᱡ ᱵᱚᱜᱚᱡ ᱪᱟᱵᱟᱜ ᱛᱟᱵᱚᱱᱟ᱾ ᱵᱟᱹᱧ ᱢᱮᱱᱫᱟ ᱪᱟᱵᱟ ᱫᱚ ᱵᱟᱵᱚᱱ ᱪᱟᱵᱟᱜᱼᱟ, ᱠᱤᱱᱛᱩ ᱱᱚᱜᱼᱚᱭ ᱡᱟᱦᱟᱸ ᱥᱚᱞᱚᱝ ᱞᱚᱯᱚᱝ ᱟᱵᱚᱱ, ᱱᱚᱣᱟ ᱦᱩᱭᱩᱜ ᱠᱟᱱᱟ ᱥᱚᱵ ᱛᱷᱮᱠᱮ ᱵᱮᱥᱤ ᱵᱤᱯᱚᱫᱡᱚᱱᱚᱠ᱾ ᱱᱚᱜᱼᱚᱭ ᱛᱮᱦᱮᱧ ᱟᱢᱜᱮᱢ ᱞᱟᱹᱭᱮᱫ ᱛᱟᱦᱮᱱᱟ ᱡᱮ ᱥᱟᱱᱛᱟᱲ ᱠᱟᱱᱟ ᱵᱚᱱ, ᱚᱛᱷᱚᱪᱚ ᱟᱭᱢᱟ ᱫᱷᱚᱨᱚᱢ ᱥᱮᱫ ᱠᱚ ᱢᱚᱦᱰᱟᱜ ᱠᱟᱱᱟ ᱥᱮᱠᱚ ᱦᱟᱹᱴᱤᱧᱚᱜ ᱠᱟᱱᱟ᱾ ᱢᱮᱱᱠᱷᱟᱱ ᱟᱭᱢᱟ ᱫᱷᱚᱨᱚᱢ ᱥᱮᱫ ᱠᱚ ᱦᱟᱹᱴᱤᱧᱚᱜ ᱠᱟᱱ ᱨᱮᱦᱚᱸ ᱩᱱᱠᱩ ᱫᱚᱠᱚ ᱥᱟᱱᱛᱟᱲ ᱠᱟᱱᱟ, ᱱᱚᱣᱟ ᱫᱚ ᱥᱟᱹᱨᱤ᱾ ᱢᱮᱱᱠᱷᱟᱱ ᱩᱱᱠᱩ ᱫᱷᱚᱨᱚᱢ ᱴᱩᱠᱩᱡ ᱠᱚ ᱯᱟᱞᱴᱟᱣ ᱠᱟᱱᱟ᱾ ᱥᱤᱢᱤᱞᱟᱨᱞᱤ ᱱᱚᱜᱼᱚ ᱱᱚᱝᱠᱟᱱᱟᱜ ᱜᱷᱚᱴᱚᱱᱟ ᱠᱚᱜᱮ ᱟᱵᱚ ᱥᱚᱢᱟᱡᱽ ᱨᱮ ᱢᱤᱫᱴᱟᱝ ᱵᱟᱹᱲᱤᱡ ᱚᱨᱥᱚᱝ ᱯᱟᱲᱟᱜᱼᱟ᱾ ᱟᱨ ᱚᱱᱟ ᱵᱟᱹᱲᱤᱡ ᱚᱨᱥᱚᱝ ᱯᱟᱲᱟᱣ ᱞᱮᱱᱠᱷᱟᱱ ᱛᱮᱦᱮᱧ ᱜᱟᱯᱟ ᱢᱟ ᱟᱵᱚ ᱢᱟ ᱢᱮᱠᱥᱤᱢᱟᱢ ᱠᱚᱜᱮ ᱧᱮᱞᱮᱫ ᱠᱚᱣᱟ ᱜᱚᱴᱟ ᱟᱛᱳ ᱜᱮ, ᱢᱮᱱ ᱜᱟᱱᱚᱜᱼᱟ ᱡᱮ ᱢᱟᱹᱡᱷᱤ ᱥᱤᱥᱴᱮᱢ ᱨᱮ ᱥᱮ ᱢᱟᱹᱡᱷᱤ ᱥᱟᱥᱚᱱ ᱵᱮᱵᱚᱥᱛᱷᱟ ᱞᱟᱛᱟᱨ ᱨᱮ ᱛᱟᱦᱮᱱ ᱚᱠᱚᱭ ᱜᱮ ᱵᱟᱝᱠᱚ ᱠᱩᱥᱤᱭᱟᱜ ᱠᱟᱱᱟ᱾ ᱡᱟᱦᱟᱸᱭ ᱫᱚ ᱦᱚᱭᱛᱳ ᱢᱚᱱᱮ ᱠᱟᱜ ᱢᱮ ᱥᱤᱠᱠᱷᱤᱛᱚ ᱜᱮᱭᱟᱭ, ᱡᱟᱦᱟᱸᱭ ᱫᱚ ᱦᱚᱭᱛᱳ ᱢᱚᱱᱮ ᱠᱟᱜ ᱢᱮ ᱰᱟᱠᱛᱟᱨ ᱠᱟᱱᱟᱭ, ᱤᱧᱡᱤᱱᱤᱭᱟᱨ ᱠᱟᱱᱟᱭ, ᱠᱤᱝᱵᱟ ᱢᱚᱱᱛᱨᱤ ᱯᱷᱚᱱᱛᱨᱤ ᱱᱮᱛᱟ ᱮᱢᱟᱱ ᱠᱚ ᱠᱟᱱᱟ ᱠᱚ, ᱛᱤᱦᱤᱧ ᱫᱚ ᱡᱚᱛᱚ ᱠᱚ ᱦᱩᱭᱩᱜ ᱠᱟᱱᱟ᱾ ᱢᱮᱱᱠᱷᱟᱱ ᱟᱛᱳ ᱨᱮᱱ ᱡᱟᱦᱟᱸᱭ ᱢᱟᱹᱡᱷᱤ ᱠᱟᱱᱟᱭ, ᱩᱱᱤ ᱢᱟᱹᱡᱷᱤ ᱫᱚ ᱦᱚᱭᱛᱳ ᱤᱞᱤᱴᱟᱨᱮᱴ ᱜᱮᱭᱟ᱾ ᱟᱨ ᱦᱟᱺᱰᱤ ᱯᱟᱹᱣᱨᱟᱹᱭ ᱧᱩᱭ ᱜᱮᱭᱟ ᱯᱚᱨᱚᱵᱽ ᱯᱟᱹᱞᱤ ᱠᱚᱨᱮ ᱥᱮ ᱵᱚᱸᱜᱟ ᱵᱩᱨᱩ ᱠᱚᱨᱮ᱾ ᱢᱮᱱᱠᱷᱟᱱ ᱩᱱᱤ ᱢᱟᱹᱡᱷᱤ ᱦᱚᱛᱮᱡ ᱛᱮᱜᱮ ᱩᱱᱤ ᱡᱟᱦᱟᱸᱭ ᱱᱮᱛᱟ ᱠᱟᱱᱟᱭ, ᱰᱟᱠᱛᱟᱨ ᱠᱟᱱᱟᱭ, ᱢᱚᱱᱛᱨᱤ ᱠᱟᱱᱟᱭ, ᱤᱧᱡᱤᱱᱤᱭᱟᱨ ᱠᱟᱱᱟᱭ, ᱡᱮ ᱦᱤᱞᱳᱜ ᱩᱱᱤ ᱡᱚᱱᱢᱚ ᱞᱮᱱᱟ, ᱮᱱᱦᱤᱞᱳᱜ ᱠᱤᱱᱛᱩ ᱵᱩᱠᱟᱹ ᱫᱚᱭ ᱜᱮᱫ ᱞᱮᱫ ᱛᱟᱭᱟ ᱩᱱᱤ ᱵᱷᱟᱜᱽᱣᱟ ᱢᱟᱹᱡᱷᱤ ᱜᱮ᱾ ᱩᱱᱤ ᱵᱷᱟᱜᱽᱣᱟ ᱢᱟᱹᱡᱷᱤ ᱜᱮ ᱜᱮᱫ ᱟᱠᱟᱫᱟᱭ, ᱛᱚᱵᱮ ᱱᱤᱭᱮ ᱩᱱᱤ ᱱᱚᱣᱟ ᱡᱟᱹᱛᱤ ᱨᱮ ᱢᱟᱹᱱ ᱮ ᱧᱟᱢ ᱟᱠᱟᱫᱟ᱾ ᱩᱱᱤ ᱢᱟᱹᱡᱷᱤ ᱜᱮ ᱵᱟᱯᱞᱟ ᱨᱮ ᱥᱮ ᱡᱚᱱᱢᱚ ᱨᱮ ᱥᱮ ᱜᱩᱡᱩᱜ ᱜᱩᱨᱩ ᱨᱮ ᱡᱚᱛᱚ ᱨᱮ ᱩᱱᱤ ᱠᱤᱱᱛᱩ ᱥᱟᱹᱠᱷᱤ ᱥᱚᱵᱷᱟ ᱟᱠᱟᱱᱟ᱾ ᱢᱮᱱᱠᱷᱟᱱ ᱡᱚᱠᱷᱚᱱ ᱜᱮ ᱟᱵᱚ ᱱᱚᱜᱼᱚ ᱱᱟ ᱩᱱᱤ ᱮᱵᱷᱚᱭᱮᱰ, ᱢᱟᱱᱮ ᱵᱟᱝ ᱢᱟᱱᱟᱣ ᱜᱩᱱᱟᱹᱣ ᱥᱮᱫ ᱵᱚᱱ ᱪᱟᱞᱟᱜ ᱠᱟᱱᱟ, ᱛᱚᱠᱷᱚᱱ ᱜᱮ ᱟᱵᱚᱣᱟᱜ ᱥᱟᱢᱟᱝ ᱨᱮ ᱟᱹᱰᱤ ᱢᱟᱨᱟᱝ ᱢᱤᱫᱴᱮᱱ ᱵᱚᱛᱚᱨ ᱨᱮᱱᱟᱜ ᱫᱤᱱ ᱥᱮᱴᱮᱨᱚᱜ ᱠᱟᱱᱟ᱾ ᱡᱟᱨ ᱯᱷᱚᱞᱮ ᱠᱳᱰ ᱦᱩᱭ ᱞᱮᱱᱠᱷᱟᱱ ᱪᱤᱠᱟᱹᱜᱼᱟ, ᱱᱩᱠᱩ ᱢᱟᱹᱡᱷᱤ ᱠᱚ ᱡᱟᱦᱟᱸᱭ ᱠᱚ ᱢᱮᱱᱟᱜ ᱠᱚᱣᱟ, ᱱᱩᱠᱩ ᱦᱚᱸ ᱟᱠᱚ ᱞᱮᱠᱟ ᱠᱟᱛᱮ ᱟᱨᱟᱢ ᱥᱮᱠᱚ ᱛᱟᱦᱮᱸ ᱫᱟᱲᱮᱭᱟᱜᱼᱟ᱾ ᱡᱮᱢᱚᱱ ᱥᱟᱵ ᱠᱟᱜ ᱢᱮ, ᱛᱤᱦᱤᱧ ᱡᱩᱫᱤ ᱱᱚᱣᱟ ᱠᱳᱰ ᱛᱟᱦᱮᱸ ᱠᱚᱜᱼᱟ, ᱠᱤᱝᱵᱟ ᱟᱵᱚᱣᱟᱜ ᱡᱮᱢᱚᱱ ᱢᱟᱹᱡᱷᱤ ᱥᱟᱥᱚᱱ ᱵᱮᱵᱚᱥᱛᱷᱟ ᱡᱩᱫᱤ ᱟᱵᱚ ᱥᱚᱨᱠᱟᱨ ᱴᱷᱮᱱ ᱵᱚᱱ ᱤᱢᱯᱞᱤᱢᱮᱱᱴ ᱦᱚᱪᱚ ᱫᱟᱲᱮᱭᱟᱜ ᱠᱮᱭᱟ, ᱛᱟᱦᱚᱞᱮ ᱠᱷᱟᱱ ᱪᱮᱫ ᱠᱚ ᱥᱩᱵᱤᱫᱷᱟ ᱢᱮᱱᱟᱜᱼᱟ? ᱢᱤᱫᱴᱮᱡ ᱜᱤᱫᱽᱨᱟᱹᱭ ᱡᱚᱱᱢᱚᱭᱮᱱᱟ, ᱛᱟᱦᱚᱞᱮ ᱢᱟᱹᱡᱷᱤ ᱦᱟᱲᱟᱢᱮ ᱚᱞ ᱠᱮᱫᱟ ᱡᱮ ᱦᱮᱸ, ᱱᱩᱭ ᱯᱷᱟᱱᱟ ᱨᱮᱱ ᱜᱤᱫᱽᱨᱟᱹ ᱠᱟᱱᱟᱭ, ᱱᱩᱱᱟᱹᱜ ᱛᱟᱹᱨᱤᱠᱷ ᱨᱮ ᱡᱚᱱᱢᱚᱭᱮᱱᱟ, ᱚᱱᱟᱜᱮ ᱠᱟᱥᱴ ᱥᱟᱨᱴᱤᱯᱷᱤᱠᱮᱴ ᱨᱮᱱᱟᱜ ᱡᱚᱠᱷᱚᱱ ᱮᱯᱞᱤᱠᱮᱥᱚᱱ ᱫᱟᱭ, ᱚᱱᱟ ᱠᱤᱱᱛᱩ ᱵᱷᱮᱞᱤᱰ ᱛᱟᱦᱮᱱᱟ᱾ ᱢᱤᱫᱴᱟᱝ ᱦᱚᱲᱮ ᱜᱚᱡ ᱮᱱᱟ, ᱰᱮᱛᱷ ᱥᱟᱨᱴᱤᱯᱷᱤᱠᱮᱴ ᱨᱮᱱᱟᱜ ᱩᱱᱤ ᱵᱷᱮᱞᱤᱰ ᱮ ᱮᱢ ᱫᱟᱲᱮᱭᱟᱜᱼᱟ᱾ ᱢᱤᱫᱴᱟᱝ ᱦᱚᱲ ᱱᱚᱰᱮ ᱠᱷᱚᱱ ᱡᱟᱦᱟᱸ ᱥᱮᱫ ᱦᱚᱭᱛᱳ ᱪᱟᱹᱠᱨᱤ ᱪᱟᱞᱟᱣᱱᱟ, ᱠᱤᱝᱵᱟ ᱱᱟᱢᱟᱞ ᱠᱟᱹᱢᱤ ᱪᱟᱞᱟᱣᱱᱟ, ᱠᱤᱝᱵᱟ ᱟᱨᱚ ᱮᱴᱟᱜ ᱥᱮᱫ ᱡᱟᱦᱟᱱᱟᱜ ᱜᱮ ᱪᱟᱞᱟᱣᱱᱟ, ᱩᱱᱤ ᱚᱱᱟ ᱥᱮ ᱰᱮ ᱞᱮᱵᱟᱨ ᱛᱤᱱᱟᱹᱜ ᱛᱟᱠᱚ ᱛᱟᱞᱮᱭᱟᱠᱚ, ᱱᱚᱣᱟ ᱨᱮᱱᱟᱜ ᱦᱤᱥᱟᱹᱵ ᱠᱤᱱᱛᱩ ᱛᱟᱦᱮᱸ ᱫᱟᱲᱮ ᱠᱮᱭᱟ᱾ ᱢᱮᱱᱠᱷᱟᱱ ᱚᱱᱟ ᱯᱚᱫᱽᱫᱷᱚᱛᱤ ᱨᱮ ᱟᱵᱚ ᱵᱟᱵᱚᱱ ᱦᱮᱡ ᱫᱟᱲᱮᱭᱟᱜ ᱠᱟᱱᱟ, ᱱᱚᱜᱼᱚ ᱱᱚᱣᱟ ᱠᱚ ᱫᱷᱚᱨᱚᱢ ᱠᱳᱰ ᱵᱟᱝ ᱦᱚᱛᱮᱡ ᱛᱮᱜᱮ᱾ ᱫᱷᱚᱨᱚᱢ ᱠᱳᱰ ᱡᱩᱫᱤ ᱛᱟᱦᱮᱸ ᱞᱮᱱᱠᱷᱟᱱ ᱱᱚᱜᱼᱚ ᱱᱚᱣᱟ ᱠᱚ ᱥᱤᱥᱴᱮᱢ ᱦᱟᱸᱜ ᱪᱟᱹᱞᱩᱜᱼᱟ, ᱱᱚᱣᱟ ᱪᱤᱱᱛᱟᱹ ᱵᱷᱟᱵᱽᱱᱟ ᱦᱩᱭ ᱠᱟᱱᱟ᱾ ᱥᱟᱹᱨᱤ ᱫᱷᱚᱨᱚᱢ ᱠᱳᱰ ᱠᱚᱢᱤᱴᱤ ᱪᱤᱱᱛᱟᱹᱭᱮᱫᱟ ᱡᱮ ᱟᱵᱚ ᱥᱟᱹᱨᱤ ᱫᱷᱚᱨᱚᱢ ᱠᱳᱰ ᱢᱚᱱᱮ ᱠᱟᱜ ᱢᱮ ᱦᱩᱭᱱᱟ, ᱦᱩᱭ ᱯᱚᱨᱮ ᱟᱵᱚᱣᱟᱜ ᱠᱟᱹᱢᱤ ᱪᱮᱫ ᱢᱮᱱᱟᱜᱼᱟ? ᱱᱚᱣᱟ ᱢᱤᱫᱴᱮᱱ ᱠᱷᱚᱥᱲᱟ ᱯᱨᱚᱥᱛᱟᱵ ᱵᱮᱱᱟᱣ ᱟᱠᱟᱱᱟ᱾ ᱟᱨ ᱱᱚᱣᱟ ᱠᱷᱚᱥᱲᱟ ᱯᱨᱚᱥᱛᱟᱵ ᱫᱚ ᱯᱨᱚᱛᱮᱠᱴᱤ ᱟᱛᱳ ᱨᱮ ᱟᱨ ᱡᱩᱜᱮ ᱡᱩᱜᱮ ᱱᱚᱣᱟ ᱥᱟᱹᱨᱤ ᱫᱷᱚᱨᱚᱢ ᱠᱳᱰ ᱠᱚᱢᱤᱴᱤ ᱫᱚ ᱛᱟᱦᱮᱱᱟ᱾ ᱡᱟᱦᱟᱸ ᱨᱮᱜᱮ ᱱᱚᱣᱟ ᱵᱟᱝ ᱴᱷᱤᱠᱚᱜ ᱠᱟᱱᱟ, ᱚᱸᱰᱮ ᱠᱚ ᱴᱷᱤᱠ ᱤᱫᱤᱭᱟ, ᱟᱨ ᱡᱟᱦᱟᱸ ᱨᱮ ᱵᱟᱹᱲᱤᱡᱚᱜ ᱠᱟᱱᱟ, ᱚᱱᱟ ᱵᱟᱹᱲᱤᱡ ᱥᱟᱦᱟ ᱠᱟᱛᱮ ᱵᱮᱥᱟᱜ ᱠᱚ ᱥᱟᱢᱵᱟᱣ ᱤᱫᱤᱭᱟ᱾ ᱱᱚᱜᱼᱚ ᱱᱚᱝᱠᱟᱱᱟᱜ ᱩᱭᱦᱟᱹᱨ ᱵᱷᱟᱵᱽᱱᱟ ᱪᱟᱞᱟᱜ ᱠᱟᱱᱟ ᱟᱨ ᱚᱱᱟ ᱠᱷᱚᱥᱲᱟ ᱯᱨᱚᱥᱛᱟᱵ ᱦᱚᱸ ᱚᱞᱨᱮᱰᱤ ᱦᱟᱛᱟᱣ ᱟᱠᱟᱱᱟ᱾ ᱪᱚᱞᱚ, ᱮᱠᱟᱞ ᱫᱤᱥᱚᱢ ᱦᱚᱲ ᱠᱚ, ᱟᱯᱮ ᱠᱚᱣᱟᱜ ᱪᱮᱫ ᱩᱭᱦᱟᱹᱨ ᱫᱷᱟᱨᱟ, ᱪᱮᱫ ᱫᱤᱥ ᱦᱩᱫᱤᱥ, ᱱᱤᱦᱟᱹᱛᱤ ᱠᱚᱢᱮᱱᱴ ᱛᱟᱞᱟᱛᱮ ᱥᱚᱫᱚᱨ ᱛᱟᱵᱚᱱ ᱯᱮ᱾ ᱠᱟᱛᱷᱟᱭᱮᱱᱟ ᱵᱚᱱ ᱫᱷᱚᱨᱚᱢ ᱵᱟᱵᱚᱫ ᱛᱮ, ᱪᱮᱫᱟᱜ ᱫᱷᱚᱨᱚᱢ ᱠᱳᱰ ᱞᱟᱹᱠᱛᱤ ᱠᱟᱱ ᱛᱟᱵᱚᱱᱟ, ᱫᱷᱚᱨᱚᱢ ᱪᱮᱫ ᱠᱟᱱᱟ, ᱡᱟᱦᱟᱸ ᱞᱮᱠᱟ ᱮᱴᱟᱜ ᱥᱮᱱ ᱠᱚᱠᱚ ᱪᱟᱞᱟᱜ ᱠᱟᱱᱟ, ᱮᱴᱟᱜ ᱥᱮᱱ ᱠᱚ ᱪᱟᱞᱟᱣ ᱞᱮᱱᱠᱷᱟᱱ ᱚᱠᱟ ᱞᱮᱠᱟᱱᱟᱜ ᱟᱱᱟᱴ ᱥᱤᱨᱡᱟᱹᱜ ᱠᱟᱱᱟ᱾ ᱠᱟᱛᱷᱟᱭᱮᱱᱟ ᱵᱚᱱ, ᱟᱵᱚ ᱥᱟᱶᱛᱮ ᱪᱚᱱᱰᱤ ᱪᱚᱨᱚᱱ ᱜᱚᱢᱠᱮ ᱡᱚᱯᱲᱟᱣ ᱨᱮ ᱛᱟᱦᱮᱸ ᱠᱟᱱᱟᱭ᱾ ᱟᱯᱮ ᱠᱚᱣᱟᱜ ᱪᱮᱫ ᱩᱭᱦᱟᱹᱨ ᱫᱷᱟᱨᱟ, ᱱᱤᱦᱟᱹᱛᱤ ᱠᱚᱢᱮᱱᱴ ᱛᱟᱞᱟᱛᱮ ᱥᱚᱫᱚᱨ ᱛᱟᱵᱚᱱ ᱯᱮ᱾ ᱟᱭᱢᱟ ᱥᱟᱨᱦᱟᱣ ᱜᱚᱢᱠᱮ, ᱚᱠᱛᱚᱢ ᱮᱢ ᱠᱮᱫᱟ, ᱟᱢᱟᱜ ᱠᱟᱛᱷᱟᱢ ᱥᱟᱢᱟᱝ ᱠᱮᱫᱟ᱾ ᱢᱟ ᱮᱱᱠᱷᱟᱱ ᱢᱩᱪᱟᱹᱫ ᱨᱮ ᱟᱨᱦᱚᱸ ᱥᱟᱱᱟᱢ ᱠᱚᱜᱮ ᱡᱚᱦᱟᱨ ᱜᱚᱸᱥᱟᱭ ᱢᱟᱨᱟᱝ ᱵᱩᱨᱩ᱾